ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱱᱛᱟᱲ ᱥᱟᱶᱛᱟ ᱨᱮ ᱥᱮᱸᱫᱽᱨᱟ ᱢᱤᱫ ᱢᱟᱨᱟᱝ ᱦᱟᱹᱴᱤᱧ᱾ ᱠᱷᱮᱨᱣᱟᱞ ᱥᱟᱱᱛᱟᱲ ᱥᱟᱶᱛᱟ ᱨᱮ ᱡᱟᱦᱟᱸ ᱯᱚᱨᱚᱵᱽ ᱥᱟᱞᱮᱥᱟᱞ ᱢᱮᱱᱟᱜᱼᱟ, ᱚᱱᱟ ᱠᱚ ᱢᱩᱫᱽᱨᱮ ᱱᱟᱣᱟ ᱥᱮᱨᱢᱟ ᱨᱮᱱᱟᱜ ᱧᱩᱢᱟᱱᱟᱜ ᱯᱚᱨᱚᱵᱽ ᱥᱟᱞᱮ ᱫᱚ ᱥᱮᱸᱫᱽᱨᱟ᱾ ᱥᱟᱱᱛᱟᱲ ᱠᱚᱲᱟ ᱦᱚᱯᱚᱱᱟᱜ ᱡᱚᱛᱚ ᱠᱷᱚᱱ ᱢᱟᱨᱟᱝ ᱨᱟᱹᱥᱠᱟᱹ ᱠᱚ ᱢᱩᱫᱽᱨᱮ ᱥᱮᱸᱫᱽᱨᱟ ᱢᱤᱫᱴᱟᱝ ᱟᱹᱰᱤ ᱨᱟᱹᱥᱠᱟᱹ ᱨᱮᱱᱟᱜ ᱦᱤᱸᱥ ᱠᱟᱱᱟ᱾ ᱡᱟᱦᱟᱸᱭ ᱥᱟᱱᱛᱟᱲ ᱠᱚᱲᱟ ᱦᱚᱯᱚᱱ ᱥᱮᱸᱫᱽᱨᱟ ᱵᱟᱭ ᱠᱩᱥᱤᱭᱟᱜᱼᱟ, ᱩᱱᱤ ᱫᱚ ᱠᱚᱲᱟ ᱦᱚᱯᱚᱱ ᱜᱮ ᱵᱟᱝ᱾ ᱦᱟᱯᱲᱟᱢ ᱠᱚ ᱞᱟᱹᱭ ᱟᱠᱟᱫᱟ, ᱡᱟᱦᱟᱸᱭ ᱠᱚᱲᱟ ᱟᱡᱚᱫᱤᱭᱟᱹ ᱵᱩᱨᱩ ᱥᱮᱸᱫᱽᱨᱟ ᱵᱟᱭ ᱪᱟᱞᱟᱣ ᱟᱠᱟᱱ, ᱩᱱᱤ ᱫᱚ ᱠᱚᱲᱟ ᱜᱮ ᱵᱟᱝ ᱠᱟᱱᱟ᱾ ᱱᱤᱛ ᱦᱟᱹᱵᱤᱡ ᱮᱸᱜᱟᱛ ᱠᱩᱠᱷᱤ ᱨᱮᱜᱮ ᱢᱮᱱᱟᱭᱟ᱾ ᱮᱱᱛᱮ ᱥᱟᱱᱟᱢ ᱠᱚᱲᱟ ᱦᱚᱯᱚᱱ ᱜᱮ ᱥᱮᱸᱫᱽᱨᱟ ᱨᱮ ᱟᱸᱥ ᱫᱚ ᱛᱟᱦᱮᱱ ᱛᱟᱠᱚᱣᱟ᱾ ᱥᱮᱸᱫᱽᱨᱟ ᱨᱮᱱᱟᱜ ᱢᱤᱫ ᱧᱩᱢᱟᱱᱟᱜ ᱦᱤᱸᱥ ᱫᱚ ᱥᱩᱛᱟᱹᱱ ᱴᱟᱺᱰᱤ᱾ ᱚᱱᱟ ᱥᱮᱸᱫᱽᱨᱟ ᱴᱟᱺᱰᱤ ᱛᱮᱦᱮᱧ ᱱᱤᱞᱚᱢᱚᱜ ᱠᱟᱱᱟ᱾ ᱯᱟᱨᱚᱢᱮᱱ 9 ᱮᱯᱨᱤᱞ 2022 ᱛᱟᱹᱨᱤᱠᱷ ᱨᱮ ᱟᱹᱫᱤᱵᱟᱹᱥᱤ ᱦᱩᱞᱜᱟᱹᱨᱤᱭᱟᱹ ᱠᱟᱢᱟᱨᱟᱢ ᱵᱷᱤᱢᱟᱜ ᱜᱩᱨᱩ ᱢᱟᱦᱟ ᱢᱟᱱᱟᱣ ᱥᱟᱶ ᱥᱟᱶᱛᱮ ᱟᱡᱚᱫᱤᱭᱟᱹ ᱵᱩᱨᱩ ᱨᱮᱱᱟᱜ ᱥᱟᱱᱟᱢ ᱴᱚᱴᱷᱟ ᱨᱮᱱ ᱟᱹᱫᱤᱵᱟᱹᱥᱤ ᱩᱛᱱᱟᱹᱣ ᱠᱚ ᱞᱟᱹᱜᱤᱫ 100 ᱠᱷᱚᱱᱟᱜ ᱪᱮᱛᱟᱱ ᱵᱟᱭᱤᱠ ᱟᱛᱮ ᱠᱚ ᱨᱮᱞᱤ ᱠᱮᱫᱟ᱾ ᱱᱚᱣᱟ ᱠᱟᱹᱢᱤ ᱦᱚᱨᱟ ᱫᱚᱭ ᱥᱟᱵ ᱞᱮᱫᱟ ᱯᱨᱟᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ᱾ ᱚᱸᱰᱮ ᱟᱞᱮᱨᱮᱱ ᱨᱤᱯᱳᱨᱴᱟᱨ ᱫᱟᱬᱟ ᱠᱟᱛᱮ ᱪᱮᱫ ᱠᱚᱭ ᱧᱮᱞ ᱧᱟᱢ ᱠᱮᱫᱟ, ᱚᱱᱟ ᱜᱮᱵᱚᱱ ᱧᱮᱞ ᱜᱚᱫ ᱞᱮᱜᱮ᱾ ᱯᱩᱨᱩᱞᱤᱭᱟᱹ ᱟᱡᱚᱫᱤᱭᱟᱹ ᱵᱩᱨᱩ ᱠᱷᱚᱱ ᱥᱟᱹᱜᱩᱱ ᱠᱷᱚᱵᱚᱨᱤᱭᱟᱹ, ᱠᱮᱢᱮᱨᱟᱢᱮᱱ ᱜᱩᱞᱟᱱ ᱪᱚᱱᱫᱨᱚ ᱢᱩᱨᱢᱩ ᱥᱟᱶ ᱞᱳᱠᱮᱱᱫᱨᱚ ᱥᱚᱨᱮᱱᱟᱜ ᱨᱤᱯᱳᱨᱴ᱾ বাইক র্যালিতে অংশগ্রহণকারী সমস্ত সক্রিয় সদস্যদেরকে আমাদের প্রকৃতি বাঁচাও ও আদিবাসী বাঁচাও তরফ থেকে শুভেচ্ছা এবং হুল জোহার জানিয়ে আজ একটা বিশেষ দিনে কেন আমরা এই র্যালিতে অংশগ্রহণ করছি বা আজকের দিনটাই কতটা গুরুত্বপূর্ণ। আজ 8ই এপ্রিল, আজকের দিনে আমাদের কোমারাম ভীম 1940 সালে 8ই এপ্রিল শহীদ হয়েছেন আমাদের জল জঙ্গল জমির লড়াইয়ে। আমাদের জল জঙ্গল জমি বাঁচানোর জন্য প্রাণ দিয়েছেন, প্রাণ বিসর্জন করেছেন ব্রিটিশ দ্বারা পোষিত নিজামদের শোষিত, অত্যাচারিত, নিপীড়িত বিরুদ্ধে। আজকের দিনে প্রাণ বিসর্জন করেছেন সেই কোমারাম ভীম, তার স্মৃতিতেই আজকে আমরা এই বাইক র‍্যালি। আমাদের জল জঙ্গল জমি আমাদের অনেক দিন থেকে আমরা দাবি করে আসছি, রক্ষা করে আসছি, সেবা করে আসছি, চলেই যাচ্ছি সেবা করে করে। কিছুদিন আগে আমরা 29, 30, 31, 3 দিন ব্যাপী পদযাত্রার মাধ্যমে আমরা জঙ্গল সেবা পদযাত্রায় অংশগ্রহণ করি এবং প্রচার করি, যাতে আমাদের অযোধ্যা পাহাড়ের জঙ্গলে আগুন যদি কোনোভাবে লেগে থাকে, সেই আগুনকে নিভিয়ে আমাদের জঙ্গলকে রক্ষা করা, বন্যপ্রাণীকে রক্ষা করা, এসব কাজ আমরা কন্টিনিউ দিন রাত্রি একই রকম কাজ আমরা গ্রাম সভার তরফ থেকে করে যাই। সেইটা আবার প্রচার প্রসার করে যাতে প্রত্যেকটা গ্রাম পাহাড়ের উপরে এবং পাহাড়ের নিচে সমস্ত গ্রাম আমাদের এই পাহাড় অযোধ্যা জঙ্গলকে রক্ষা করার জন্য সবাই এগিয়ে আসি, তার জন্যে আজকে প্রচার প্রসার। কোমারাম ভীম 1900 সালে উনি জন্মগ্রহণ করেন, যে সাল আমাদের বিরসা মুন্ডা শহীদ হয়েছেন, সেই সালে কিন্তু কোমারাম ভীম আমাদের এখানে, আমাদের ভারতের মাটিতে জন্মগ্রহণ করেন এবং আমাদের জল জঙ্গল জমিনের রক্ষার প্রথম দাবিদার এবং সেই লড়াইয়ে প্রথম উনি আমাদের এই জল জঙ্গল জমিনের প্রবক্তা হিসাবে আমরা তাকে স্মরণ করি। তাই আমরা আর তার 8ই এপ্রিল তার শহীদ দিবসের স্মৃতি সবাই একবার আমরা তার শোক পালন করে আমরা এই বাইক র‍্যালি শুরু করব। আর বিশেষ কিছু না বলেই আমরা কাজে এগিয়ে যাই, এই বলে মোটামুটি আমি সমাপ্ত করছি। ᱥᱚᱦᱤᱫ ᱠᱩᱢᱟᱨᱟᱢ ᱵᱷᱤᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨ ᱥᱚᱦᱤᱫ ᱠᱩᱢᱟᱨᱟᱢ ᱵᱷᱤᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱚ᱾ ᱯᱷᱩᱞᱳ ᱡᱷᱟᱱᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱟᱵᱟ ᱛᱤᱞᱠᱟᱹ ᱡᱤᱛᱠᱟᱹᱨ᱾ ᱡᱤᱛᱠᱟᱹᱨ, ᱡᱤᱛᱠᱟᱹᱨ᱾ জল জঙ্গল জমি থেকে আদিবাসীদের বঞ্চিত করা চলবে না। চলবে না, চলবে না। অযোধ্যা পাহাড়ে যে তিনটি ড্যামের পরিকল্পনা চলছে, সেটা বাতিল করো। বাতিল করো, বাতিল করো। অযোধ্যা পাহাড়ে যে তিনটি ড্যামের পরিকল্পনা চলছে, সেটা বাতিল করো। বাতিল করো, বাতিল করো। ᱟᱵᱚᱣᱟᱜ ᱫᱤᱥᱚᱢ᱾ ᱟᱵᱚᱣᱟᱜ ᱨᱟᱡᱽ᱾ ᱟᱵᱚᱣᱟᱜ ᱫᱤᱥᱚᱢ᱾ ᱟᱵᱚᱣᱟᱜ ᱨᱟᱡᱽ᱾ ᱟᱵᱚᱣᱟᱜ ᱫᱤᱥᱚᱢ᱾ ᱟᱵᱚᱣᱟᱜ ᱨᱟᱡᱽ᱾ केंद्र सरकार ना राज्य सरकार। सबसे बड़ा ग्राम सरकार। केंद्र सरकार ना राज्य सरकार। सबसे बड़ा ग्राम सरकार। ᱵᱤᱨ ᱵᱩᱨᱩ ᱫᱚ ᱚᱠᱚᱭᱟᱜ? ᱥᱮᱫᱟᱭ ᱠᱷᱚᱱᱟᱜ ᱟᱵᱚᱣᱟᱜ᱾ ᱵᱤᱨ ᱵᱩᱨᱩ ᱫᱚ ᱚᱠᱚᱭᱟᱜ? ᱥᱮᱫᱟᱭ ᱠᱷᱚᱱᱟᱜ ᱟᱵᱚᱣᱟᱜ᱾ ᱟᱫᱚ ᱵᱟᱵᱚᱱ ᱵᱟᱛᱟᱣᱟ᱾ ᱦᱚᱠ ᱟᱹᱭᱫᱟᱹᱨ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱦᱚᱠ ᱟᱹᱭᱫᱟᱹᱨ ᱵᱚᱱ ᱦᱟᱛᱟᱣᱟ᱾ ᱟᱵᱚ ᱥᱟᱱᱛᱟᱲ ᱪᱮᱫᱟᱜ ᱱᱩᱱᱟᱹᱜ ᱛᱟᱭᱚᱢ ᱨᱮ? ᱜᱨᱟᱢ ᱥᱚᱵᱷᱟ ᱵᱟᱹᱱᱩᱜ ᱠᱷᱟᱹᱛᱤᱨ ᱛᱮ᱾ ᱟᱵᱚ ᱥᱟᱱᱛᱟᱲ ᱪᱮᱫᱟᱜ ᱱᱩᱱᱟᱹᱜ ᱛᱟᱭᱚᱢ ᱨᱮ? ᱜᱨᱟᱢ ᱥᱚᱵᱷᱟ ᱵᱟᱝ ᱠᱷᱟᱹᱛᱤᱨ ᱛᱮ᱾ ᱮ ᱡᱚᱝᱜᱚᱞ ᱨᱮ ᱢᱟᱹᱞᱤᱠ ᱠᱟᱱᱟ᱾ ᱟᱹᱫᱤᱵᱟᱹᱥᱤ ᱪᱷᱟᱲᱟ ᱟᱵᱟᱨ ᱠᱮ? ᱮ ᱡᱚᱝᱜᱚᱞ ᱨᱮ ᱢᱟᱹᱞᱤᱠ ᱠᱟᱱᱟ᱾ ᱟᱹᱫᱤᱵᱟᱹᱥᱤ ᱪᱷᱟᱲᱟ ᱟᱵᱟᱨ ᱠᱮ? ᱚᱡᱳᱫᱽᱫᱷᱟ ᱯᱟᱦᱟᱲ ᱡᱚᱝᱜᱚᱞ ᱜᱷᱮᱨᱟ ᱨᱮᱡᱤᱥᱴᱨᱮᱥᱚᱱ ᱠᱚᱨᱟ ᱪᱚᱞᱵᱮ ᱱᱟ᱾ ᱪᱚᱞᱵᱮ ᱱᱟ, ᱪᱚᱞᱵᱮ ᱱᱟ᱾ ᱚᱡᱳᱫᱽᱫᱷᱟ ᱯᱟᱦᱟᱲ ᱡᱚᱝᱜᱚᱞ ᱜᱷᱮᱨᱟ ᱨᱮᱡᱤᱥᱴᱨᱮᱥᱚᱱ ᱠᱚᱨᱟ ᱪᱚᱞᱵᱮ ᱱᱟ᱾ ᱪᱚᱞᱵᱮ ᱱᱟ, ᱪᱚᱞᱵᱮ ᱱᱟ᱾ ᱚᱡᱳᱫᱽᱫᱷᱟ ᱯᱟᱦᱟᱲ ᱟᱹᱫᱤᱵᱟᱹᱥᱤ ᱞᱮᱠᱟ ᱩᱪᱪᱷᱮᱫ ᱠᱚᱨᱟ ᱪᱚᱞᱵᱮ ᱱᱟ᱾ ᱪᱚᱞᱵᱮ ᱱᱟ, ᱪᱚᱞᱵᱮ ᱱᱟ᱾ ᱚᱡᱳᱫᱽᱫᱷᱟ ᱯᱟᱦᱟᱲ ᱟᱹᱫᱤᱵᱟᱹᱥᱤ ᱞᱮᱠᱟ ᱩᱪᱪᱷᱮᱫ ᱠᱚᱨᱟ ᱪᱚᱞᱵᱮ ᱱᱟ᱾ ᱪᱚᱞᱵᱮ ᱱᱟ, ᱪᱚᱞᱵᱮ ᱱᱟ᱾ আদিবাসীদেরকে জল জঙ্গল জমি থেকে বঞ্চিত করা চলবে না। চলবে না, চলবে না। আদিবাসীদেরকে জল জঙ্গল জমি থেকে বঞ্চিত করা চলবে না। চলবে না, চলবে না। জল জঙ্গল জমির অধিকার আদিবাসীদেরকে দিতে হবে। দিতে হবে, দিতে হবে। অযোধ্যা পাহাড় যে তিনটে ড্যামের প্রকল্প আছে, সেটা বাতিল করো। বাতিল করো, বাতিল করো। ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ᱾ ᱛᱮᱦᱮᱧ ᱵᱚᱱ ᱦᱮᱡ ᱟᱠᱟᱱᱟ ᱟᱡᱚᱫᱤᱭᱟᱹ ᱵᱩᱨᱩ ᱪᱮᱛᱟᱱ ᱨᱮ᱾ ᱱᱚᱰᱮ ᱢᱤᱫ ᱢᱟᱱᱚᱛᱟᱱ ᱜᱚᱢᱠᱮ ᱵᱚᱱ ᱧᱟᱢ ᱟᱠᱟᱫᱮᱭᱟ᱾ ᱱᱩᱭ ᱠᱟᱹᱴᱤᱡ ᱵᱚᱱ ᱠᱩᱞᱤᱭᱮᱭᱟ, ᱪᱮᱫ ᱠᱷᱟᱹᱛᱤᱨ ᱱᱚᱝᱠᱟ ᱥᱟᱹᱛ ᱥᱟᱯᱲᱟᱣ ᱠᱟᱛᱮ ᱱᱚᱝᱠᱟ ᱵᱟᱭᱤᱠ ᱛᱮ ᱪᱟᱞᱟᱜ ᱠᱟᱱ ᱛᱟᱵᱚᱱᱟ? ᱟᱪᱪᱷᱟ ᱜᱚᱢᱠᱮ, ᱱᱚᱰᱮ ᱫᱚ ᱪᱮᱫ ᱦᱩᱭᱩᱜ ᱠᱟᱱ ᱛᱮ ᱱᱚᱝᱠᱟ ᱥᱟᱹᱛ ᱥᱟᱯᱲᱟᱣ ᱠᱟᱛᱮ ᱪᱟᱞᱟᱜ ᱠᱟᱱᱟ? ᱱᱚᱣᱟ ᱫᱚ ᱯᱟᱨᱚᱢᱮᱱ 29, 30, 31 ᱡᱟᱦᱟᱸ ᱛᱟᱲᱟᱢ ᱛᱮ ᱨᱮᱞᱤ ᱛᱟᱦᱮᱸ ᱠᱟᱱᱟ, ᱴᱷᱩᱲᱜᱟᱹ, ᱵᱟᱸᱫᱳ ᱟᱨ ᱠᱟᱱᱴᱷᱟᱲ ᱫᱟᱜ ᱮᱨᱤᱭᱟ ᱨᱮᱱ ᱦᱚᱲ ᱠᱚ ᱥᱚᱪᱮᱛᱚᱱ ᱵᱟᱠᱷᱨᱟ᱾ ᱥᱚᱪᱮᱛᱚᱱ ᱫᱚ ᱱᱚᱣᱟ ᱵᱟᱠᱷᱨᱟ ᱡᱮ ᱱᱚᱣᱟ ᱠᱚ ᱵᱤᱨ ᱵᱩᱨᱩ ᱪᱮᱛᱟᱱ ᱨᱮᱱᱟᱜ ᱡᱟᱦᱟᱸ ᱟᱵᱚᱣᱟᱜ ᱜᱟᱰᱟ ᱢᱩᱰᱩ ᱠᱚ ᱢᱮᱱᱟᱜᱼᱟ, ᱱᱚᱣᱟ ᱠᱚ ᱟᱲᱮ ᱠᱟᱛᱮ ᱡᱟᱦᱟᱸ ᱟᱵᱚᱣᱟᱜ ᱵᱤᱨ ᱫᱟᱨᱮ ᱱᱟᱹᱲᱤ ᱠᱚ ᱰᱩᱵᱩᱡ ᱮᱫᱟ, ᱡᱤᱭᱟᱹᱞᱤ ᱠᱚᱠᱚ ᱰᱩᱵᱩᱡ ᱠᱚ ᱞᱟᱹᱜᱤᱫ ᱠᱚᱨᱯᱳᱨᱮᱴ ᱡᱚᱜᱚᱛ ᱨᱮᱱ ᱦᱚᱲ, ᱱᱚᱣᱟ ᱠᱚ ᱵᱟᱠᱷᱨᱟ ᱥᱚᱪᱮᱛᱚᱱ ᱠᱚ ᱛᱟᱲᱟᱢ ᱛᱟᱲᱟᱢ ᱛᱮ ᱡᱟᱦᱟᱸ ᱛᱤᱱᱟᱹᱜ ᱜᱟᱱ ᱞᱮ ᱯᱩᱨᱟᱹᱣ ᱞᱮᱜᱼᱟ ᱩᱱ ᱡᱚᱠᱷᱚᱱ ᱚᱱᱟ ᱨᱮᱞᱤ ᱨᱮ, ᱚᱱᱟ ᱛᱟᱭᱱᱚᱢ ᱦᱚᱸ ᱠᱤᱪᱷᱩ ᱚᱝᱥᱚ ᱵᱟᱹᱠᱤ ᱜᱮ ᱛᱟᱦᱮᱸ ᱠᱟᱱᱟ᱾ ᱟᱫᱚ ᱛᱮᱦᱮᱧ 8 ᱮᱯᱨᱤᱞ ᱟᱵᱚᱨᱮᱱ 1930, ᱥᱚᱨᱤ, 1940 ᱥᱟᱞ ᱨᱮ ᱜᱚᱡ ᱦᱚᱪᱚ ᱟᱠᱟᱱ ᱛᱟᱵᱚᱱ ᱡᱟᱦᱟᱸᱭ ᱵᱤᱯᱞᱚᱵᱤ ᱜᱳᱸᱰ ᱯᱨᱚᱡᱟᱛᱤ ᱨᱮᱱ ᱵᱟ ᱜᱳᱸᱰ ᱡᱟᱹᱛᱤ ᱨᱮᱱ ᱠᱳᱵᱷᱟᱨᱟᱢ ᱵᱷᱤᱢ, ᱩᱱᱤᱭᱟᱜ ᱛᱮᱦᱮᱧ ᱫᱚ ᱜᱩᱨ ᱢᱟᱦᱟ ᱛᱟᱭ᱾ ᱚᱱᱟ ᱞᱮᱠᱟ ᱛᱮᱜᱮ ᱛᱮᱦᱮᱧ ᱟᱞᱮ ᱱᱚᱣᱟ ᱨᱮᱞᱤ ᱵᱩᱨᱩ ᱨᱮᱱᱟᱜ ᱵᱟᱹᱠᱤ ᱚᱝᱥᱚ ᱨᱮ ᱨᱮᱞᱤ ᱞᱮ ᱩᱰᱩᱠ ᱠᱟᱫᱟ ᱱᱚᱣᱟ ᱵᱟᱠᱷᱨᱟ ᱛᱮ, ᱡᱮ ᱟᱡᱚᱫᱤᱭᱟᱹ ᱨᱮᱱᱟᱜ ᱵᱤᱨ ᱵᱩᱨᱩ ᱦᱟᱹᱨᱭᱟᱹᱲ ᱛᱟᱦᱮᱱ ᱢᱟ, ᱱᱚᱰᱮᱱ ᱠᱚ ᱡᱤᱵᱽ ᱡᱤᱭᱟᱹᱞᱤ ᱡᱟᱦᱟᱸ ᱞᱮᱠᱟ ᱢᱮᱱᱟᱜ ᱠᱚᱣᱟ ᱚᱱᱠᱟ ᱜᱮᱠᱚ ᱛᱟᱦᱮᱱ ᱢᱟ᱾ ᱠᱚᱨᱯᱳᱨᱮᱴ ᱡᱚᱜᱚᱛ ᱨᱮᱱ ᱦᱚᱲ ᱟᱡᱚᱫᱤᱭᱟᱹ ᱵᱩᱨᱩ ᱫᱚᱠᱷᱚᱞ ᱨᱮᱱᱟᱜ ᱡᱟᱦᱟᱸ ᱠᱚ ᱨᱤᱠᱟᱹᱭᱮᱫᱟ, ᱨᱤᱥᱚᱨᱴ ᱞᱮᱠᱟᱛᱮ, ᱵᱤᱵᱷᱤᱱᱱᱚ ᱯᱨᱚᱡᱮᱠᱴ ᱞᱮᱠᱟᱛᱮ, ᱱᱚᱣᱟ ᱴᱮᱠᱟᱣ ᱫᱟᱨᱟᱢ ᱞᱟᱹᱜᱤᱫ ᱡᱚᱛᱚ ᱟᱛᱳ ᱨᱮ ᱜᱨᱟᱢ ᱥᱚᱵᱷᱟ ᱵᱮᱱᱟᱣ ᱨᱟᱠᱟᱵ ᱢᱟ, ᱱᱚᱣᱟ ᱠᱚ ᱩᱭᱦᱟᱹᱨ ᱵᱷᱟᱵᱽᱱᱟ ᱠᱟᱛᱮ ᱞᱮ ᱦᱮᱡ ᱟᱠᱟᱱᱟ᱾ ᱟᱪᱪᱷᱟ ᱜᱚᱢᱠᱮ, ᱱᱚᱜᱼᱚᱭ ᱡᱮᱢ ᱞᱟᱹᱭ ᱠᱮᱫ ᱛᱟᱵᱚᱱᱟ, ᱱᱩᱱᱟᱹᱜ ᱜᱟᱱ ᱟᱡᱚᱫᱤᱭᱟᱹ ᱵᱩᱨᱩ ᱨᱮ ᱱᱤᱞᱟᱢᱚᱜ ᱠᱟᱱ ᱛᱟᱵᱚᱱᱟ ᱫᱟᱨᱮ ᱱᱟᱹᱲᱤ, ᱱᱚᱰᱮ ᱫᱚ ᱚᱠᱚᱭ ᱥᱚᱝᱜᱚᱴᱷᱚᱱ ᱠᱚ ᱜᱚᱲᱚ ᱠᱟᱱᱟ ᱥᱮ ᱵᱟᱝ? ᱱᱤᱛᱚᱜ ᱫᱚ ᱥᱚᱝᱜᱚᱴᱷᱚᱱ ᱞᱮᱠᱟ ᱛᱮᱫᱚ ᱟᱹᱫᱤᱵᱟᱹᱥᱤ ᱵᱟᱧᱪᱟᱣ ᱯᱨᱚᱠᱨᱤᱛᱤ ᱵᱟᱧᱪᱟᱣ ᱢᱚᱧᱪᱚ ᱢᱮᱱᱛᱮ ᱡᱟᱦᱟᱸ ᱢᱤᱫᱴᱟᱝ ᱢᱚᱧᱪᱚ ᱵᱮᱱᱟᱣ ᱥᱟᱹᱛ ᱦᱩᱭ ᱟᱠᱟᱱᱟ, ᱚᱱᱟ ᱫᱚ 1919 ᱥᱟᱞ ᱨᱮ ᱵᱮᱱᱟᱣ ᱦᱩᱭ ᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ, ᱯᱟᱹᱴᱷᱩᱣᱟᱹ ᱜᱟᱶᱛᱟ, ᱰᱚᱠᱴᱚᱨ ᱮᱥᱳᱥᱤᱭᱮᱥᱚᱱ, ᱨᱟᱭᱴᱟᱨᱥ ᱮᱥᱳᱥᱤᱭᱮᱥᱚᱱ, ᱵᱷᱩᱢᱤᱡᱽ ᱢᱩᱱᱰᱟ ᱠᱚᱞᱭᱟᱱ ᱥᱚᱢᱤᱛᱤ, ᱱᱚᱝᱠᱟᱱ ᱠᱚ ᱟᱹᱰᱤ ᱩᱛᱟᱹᱨ ᱟᱹᱫᱤᱵᱟᱹᱥᱤ ᱜᱟᱛᱮ ᱜᱟᱶᱛᱟ ᱠᱚ ᱵᱮᱱᱟᱣ ᱢᱤᱫ ᱠᱟᱛᱮ ᱱᱚᱣᱟ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱱᱤᱛᱚᱜ ᱫᱚ ᱢᱚᱧᱪᱚ ᱟᱸᱜᱤᱵᱷᱟᱨ ᱜᱮ ᱢᱮᱱᱟᱜᱼᱟ᱾ ᱟᱡᱚᱫᱤᱭᱟᱹ ᱵᱩᱨᱩ ᱪᱮᱫ ᱞᱮᱠᱟ ᱠᱟᱛᱮ ᱴᱮᱠᱟᱣ ᱫᱟᱨᱟᱢᱟ, ᱥᱟᱱᱟᱢ ᱞᱮᱠᱟᱱᱟᱜ ᱜᱚᱲᱚ ᱩᱱᱠᱩ ᱴᱷᱮᱱ ᱠᱷᱚᱱ ᱛᱟᱭᱚᱢ ᱠᱷᱚᱱ ᱢᱮᱱᱟᱜᱼᱟ᱾ ᱟᱪᱪᱷᱟ ᱜᱚᱢᱠᱮ, ᱱᱚᱜᱼᱚᱭ ᱞᱟᱹᱭ ᱠᱮᱫ ᱛᱟᱵᱚᱱᱟᱢ, ᱥᱮᱸᱫᱽᱨᱟ ᱠᱚᱦᱚᱸ ᱦᱤᱡᱩᱜ ᱠᱟᱱ ᱛᱟᱵᱚᱱᱟ, ᱛᱟᱦᱚᱞᱮ ᱠᱷᱟᱱ ᱱᱤᱭᱟᱹ ᱵᱟᱠᱷᱨᱟ ᱛᱮ ᱪᱮᱫ ᱵᱟᱨᱛᱟᱢ ᱮᱢᱟ ᱠᱚ ᱛᱟᱵᱚᱱᱟ ᱟᱵᱚᱨᱮᱱ ᱫᱤᱥᱩᱣᱟᱹ? ᱯᱟᱨᱚᱢᱮᱱ 2 ᱥᱮᱨᱢᱟ ᱠᱳᱨᱳᱱᱟ ᱟᱡᱟᱨ ᱠᱷᱟᱹᱛᱤᱨ ᱛᱮ ᱟᱵᱚ ᱟᱡᱚᱫᱤᱭᱟᱹ ᱵᱩᱨᱩ ᱥᱮᱸᱫᱽᱨᱟ ᱵᱟᱝ ᱦᱩᱭ ᱟᱠᱟᱱᱟ᱾ ᱱᱮᱥ ᱠᱳᱨᱳᱱᱟ ᱟᱡᱟᱨ ᱵᱤᱫᱟᱹᱭ ᱦᱟᱛᱟᱣ ᱟᱠᱟᱫᱟ, ᱚᱵᱚᱥᱥᱳᱭ ᱟᱡᱳᱫᱤᱭᱟᱹ ᱥᱮᱸᱫᱽᱨᱟ ᱦᱩᱭᱩᱜᱼᱟ᱾ ᱢᱮᱱᱠᱷᱟᱱ ᱟᱡᱳᱫᱤᱭᱟᱹ ᱥᱮᱸᱫᱽᱨᱟ ᱢᱮᱱᱛᱮ ᱮᱴᱟᱜ ᱜᱟᱛᱟᱠ ᱨᱮᱱ ᱦᱚᱲ, ᱥᱚᱡᱷᱮ ᱠᱟᱛᱷᱟ ᱫᱚ ᱪᱷᱟᱹᱛᱤᱠ ᱡᱟᱹᱛᱤ ᱠᱚ ᱡᱟᱦᱟᱸ ᱠᱚ ᱢᱟᱱᱮᱭᱮᱫᱼᱟ ᱥᱮᱸᱫᱽᱨᱟ ᱢᱟᱱᱮ ᱥᱤᱠᱟᱨ, ᱱᱚᱣᱟ ᱫᱚ ᱮᱠᱫᱚᱢ ᱵᱷᱩᱞ ᱮᱵᱚᱝ ᱚᱯᱚᱵᱟᱠᱠᱷᱟ᱾ ᱥᱮᱸᱫᱽᱨᱟ ᱢᱮᱱᱛᱮ ᱫᱚ ᱛᱤ ᱨᱮᱦᱚᱸ ᱡᱮ ᱥᱩᱫᱷᱩ ᱢᱟᱛᱨᱚ ᱡᱤᱭᱟᱹᱞᱤ ᱥᱮᱸᱫᱽᱨᱟ ᱠᱟᱱ ᱜᱮᱭᱟ, ᱱᱚᱝᱠᱟ ᱫᱚ ᱵᱟᱝ ᱠᱟᱱᱟ᱾ ᱥᱮᱸᱫᱽᱨᱟ ᱨᱮᱱᱟᱜ ᱟᱥᱚᱞ ᱚᱨᱛᱷᱚ ᱫᱚ ᱠᱟᱱᱟ ᱚᱱᱟ ᱮᱨᱤᱭᱟ ᱨᱮ ᱪᱮᱫ ᱠᱚ ᱫᱟᱨᱮ ᱱᱟᱹᱲᱤ ᱛᱟᱦᱮᱸ ᱠᱟᱱᱟ, ᱪᱮᱫ ᱠᱚ ᱫᱟᱨᱮ ᱱᱟᱹᱲᱤ ᱱᱤᱛ ᱦᱚᱸ ᱵᱟᱧᱪᱟᱣ ᱢᱮᱱᱟᱜᱼᱟ, ᱪᱤᱞᱤ ᱠᱚ ᱡᱤᱵᱽ ᱡᱤᱭᱟᱹᱞᱤ ᱱᱤᱛ ᱦᱚᱸ ᱢᱮᱱᱟᱜ ᱠᱚᱣᱟ᱾ ᱚᱱᱟ ᱥᱟᱶ ᱥᱟᱶᱛᱮ ᱟᱡᱳᱫᱤᱭᱟᱹ ᱥᱮᱸᱫᱽᱨᱟ ᱫᱚ ᱥᱟᱱᱛᱟᱲ ᱠᱚᱣᱟᱜ ᱫᱚ ᱢᱩᱪᱟᱹᱫ ᱥᱮᱸᱫᱽᱨᱟ᱾ ᱡᱟᱦᱟᱸ ᱞᱮᱠᱟ 3 ᱵᱟᱹᱭᱥᱟᱹᱠᱷ, 5 ᱵᱟᱹᱭᱥᱟᱹᱠᱷ ᱵᱚᱸᱜᱟ ᱵᱤᱨ ᱥᱮᱸᱫᱽᱨᱟ ᱠᱷᱚᱱ ᱮᱦᱚᱵ ᱠᱟᱛᱮ ᱡᱟᱦᱟᱸ ᱠᱚ ᱥᱮᱸᱫᱽᱨᱟ ᱦᱩᱭᱩᱜ ᱠᱟᱱᱟ ᱵᱟᱸᱠᱩᱲᱟ ᱨᱮᱱᱟᱜ ᱵᱤᱵᱷᱤᱱᱱᱚ ᱵᱚᱱᱟᱧᱪᱚᱞ ᱨᱮ, ᱤᱱᱟᱹ ᱛᱟᱭᱱᱚᱢ ᱢᱩᱪᱟᱹᱫ ᱨᱮ ᱦᱩᱭᱩᱜ ᱠᱟᱱᱟ ᱟᱡᱳᱫᱤᱭᱟᱹ ᱵᱤᱨ ᱥᱮᱸᱫᱽᱨᱟ, ᱡᱟᱦᱟᱸ ᱨᱮᱫᱚ ᱢᱮᱱᱟᱜᱼᱟ ᱥᱟᱱᱛᱟᱲ ᱠᱚᱣᱟᱜ ᱡᱚᱛᱚ ᱠᱷᱚᱱ ᱫᱷᱚᱨᱚᱢ ᱠᱚᱨᱚᱢ ᱞᱟᱭ ᱞᱟᱠᱪᱟᱨ ᱨᱮᱱᱟᱜ ᱞᱟᱹᱴᱩ ᱴᱷᱟᱶ ᱞᱚᱵᱤᱨ ᱵᱟᱭᱥᱤ ᱥᱩᱛᱟᱹᱱ ᱴᱟᱺᱰᱤ᱾ ᱚᱵᱚᱥᱥᱳᱭ ᱥᱮᱸᱫᱽᱨᱟ ᱦᱩᱭᱩᱜᱼᱟ᱾ ᱥᱮᱸᱫᱽᱨᱟ ᱨᱮ ᱱᱮᱣᱛᱟ ᱛᱟᱦᱮᱱ ᱠᱟᱱᱟ ᱫᱤᱥᱚᱢ ᱡᱟᱠᱟᱛ ᱨᱮᱱ ᱥᱟᱱᱛᱟᱲ ᱵᱚᱭᱦᱟ ᱠᱚᱴᱷᱮᱱ ᱜᱮ᱾ ᱫᱩᱢᱮᱞ ᱫᱩᱢᱮᱞ ᱥᱮᱴᱮᱨᱚᱜ ᱛᱟᱵᱚᱱ ᱯᱮ, ᱥᱮᱸᱫᱽᱨᱟ ᱨᱮ ᱦᱤᱡᱩᱜ ᱯᱮ᱾ ᱟᱡᱳᱫᱤᱭᱟᱹ ᱵᱩᱨᱩ ᱨᱮᱱᱟᱜ ᱪᱮᱫ ᱚᱵᱚᱥᱛᱟ ᱠᱟᱛᱮ ᱢᱮᱱᱟᱜᱼᱟ, ᱟᱵᱚ ᱟᱡᱳᱫᱤᱭᱟᱹ ᱵᱩᱨᱩ ᱨᱮᱱᱟᱜ ᱚᱛ ᱦᱟᱥᱟ ᱪᱮᱫ ᱞᱮᱠᱟ ᱠᱟᱛᱮ ᱱᱤᱞᱟᱹᱢᱚᱜ ᱠᱟᱱᱟ, ᱱᱤᱡᱮᱨᱟᱜ ᱢᱮᱫ ᱛᱮ ᱧᱮᱞ ᱞᱟᱹᱜᱤᱫ ᱛᱮ ᱚᱵᱚᱥᱥᱳᱭ ᱥᱮᱸᱫᱽᱨᱟ ᱨᱮᱯᱮ ᱦᱤᱡᱩᱜᱼᱟ, ᱱᱚᱣᱟ ᱱᱮᱦᱚᱨ ᱛᱟᱦᱮᱱ ᱠᱟᱱᱟ᱾ ᱟᱸᱡᱚᱢ ᱠᱮᱫ ᱜᱮᱭᱟᱵᱚᱱ ᱥᱟᱱᱟᱢ ᱠᱚ, ᱞᱟᱹᱭ ᱠᱮᱫ ᱛᱟᱵᱚᱱᱟᱭ ᱢᱟᱱᱚᱛᱟᱱ ᱜᱚᱢᱠᱮ᱾ ᱢᱟ ᱮᱱᱠᱷᱟᱱ ᱱᱚᱣᱟ ᱫᱤᱥ ᱦᱩᱫᱤᱥ ᱟᱸᱡᱚᱢ ᱠᱟᱛᱮ ᱥᱟᱱᱟᱢ ᱴᱷᱮᱱ ᱱᱮᱦᱚᱨ ᱦᱩᱭᱩᱜ ᱠᱟᱱᱟ, ᱥᱮᱸᱫᱽᱨᱟ ᱨᱮ ᱦᱤᱡᱩᱜ ᱛᱟᱵᱚᱱ ᱯᱮ᱾ ᱢᱟ ᱮᱱᱠᱷᱟᱱ ᱱᱤᱛᱚᱜ ᱫᱚ ᱥᱟᱱᱟᱢ ᱠᱚ ᱡᱚᱦᱟᱨ᱾ ᱟᱪᱪᱷᱟ, ᱱᱚᱣᱟ ᱤᱥᱟᱹᱫ ᱫᱚ ᱟᱵᱚ ᱥᱟᱱᱛᱟᱲᱟᱜ ᱠᱟᱱᱟ? ᱚ, ᱢᱩᱸᱰᱟᱣᱟᱜ᱾ ᱟᱪᱪᱷᱟ, ᱟᱪᱪᱷᱟ᱾ ᱱᱤᱭᱟᱹ ᱡᱟᱭᱜᱟ, ᱢᱟᱱᱮ ᱡᱟᱭᱜᱟ ᱦᱚᱸ ᱢᱩᱸᱰᱟᱣᱟᱜ? ᱟᱪᱪᱷᱟ, ᱟᱪᱪᱷᱟ᱾ ᱟᱫᱚ ᱱᱚᱰᱮ ᱪᱮᱫ ᱵᱮᱱᱟᱜ ᱠᱟᱱ ᱛᱟᱵᱚᱱᱟ ᱱᱚᱰᱮ ᱫᱚ? ᱱᱚᱣᱟ ᱫᱚ ᱚᱱᱟ ᱨᱤᱥᱚᱨᱴ ᱞᱚᱡᱽ᱾ ᱞᱚᱡᱽ ᱵᱮᱱᱟᱜ ᱠᱟᱱ ᱛᱟᱵᱚᱱᱟ᱾ ᱟᱪᱪᱷᱟ, ᱱᱚᱣᱟ ᱫᱚ ᱪᱮᱫ ᱡᱟᱭᱜᱟ ᱠᱚ ᱢᱮᱛᱟᱜ ᱠᱟᱱ ᱛᱟᱵᱚᱱᱟ? ᱱᱚᱣᱟ ᱫᱚ ᱠᱚ ᱢᱮᱛᱟᱜ ᱠᱟᱱᱟ ᱢᱟᱢᱚᱫᱤ, ᱢᱟᱢᱚᱫᱤ ᱞᱚᱡᱽ, ᱢᱟᱱᱮ ᱱᱚᱣᱟ ᱫᱚᱠᱚ ᱢᱮᱛᱟᱜ ᱠᱟᱱᱟ ᱤᱭᱟᱹ, ᱟᱠᱚᱣᱟᱜ ᱧᱩᱛᱩᱢ ᱫᱚᱠᱚ ᱞᱚᱡᱽ ᱞᱟᱹᱜᱤᱫ? ᱥᱚᱱᱟᱡᱷᱩᱨᱤ ᱨᱤᱥᱚᱨᱴ᱾ ᱟᱫᱚ ᱱᱚᱰᱮ ᱮᱦᱚᱵ ᱟᱠᱟᱱ ᱛᱟᱵᱚᱱᱟ ᱥᱮ ᱟᱹᱣᱨᱤ ᱮᱦᱚᱵᱚᱜᱼᱟ? ᱟᱹᱣᱨᱤ᱾ ᱟᱹᱣᱨᱤ ᱮᱦᱚᱵᱚᱜᱼᱟ᱾ ᱟᱨ ᱱᱚᱣᱟ ᱠᱚ ᱡᱟᱦᱟᱸ ᱧᱮᱞᱚᱜ ᱠᱟᱱᱟ, ᱚᱱᱟ ᱠᱚᱫᱚ ᱪᱮᱫ ᱠᱟᱱᱟ ᱚᱱᱟ ᱠᱚᱫᱚ? ᱢᱟᱨᱥᱟᱞ᱾ ᱦᱮᱸ? ᱢᱟᱨᱥᱟᱞ ᱠᱚ ᱮᱢ ᱠᱟᱫᱟ ᱚᱱᱟ ᱫᱚ᱾ ᱚᱱᱟ ᱠᱚᱫᱚ? ᱚᱱᱟ ᱚᱲᱟᱜ ᱡᱟᱦᱟᱸ, ᱚᱱᱟ ᱠᱚ ᱡᱟᱦᱟᱸ? ᱱᱚᱣᱟ ᱫᱚ ᱛᱟᱢᱵᱩ ᱠᱚ᱾ ᱛᱟᱢᱵᱩ? ᱦᱮᱸ᱾ ᱚᱱᱟ ᱨᱮᱫᱚ ᱵᱚᱱ ᱛᱟᱦᱮᱱᱟ ᱥᱮ ᱵᱟᱵᱚᱱ ᱛᱟᱦᱮᱱᱟ? ᱵᱟᱝ, ᱚᱱᱟ ᱫᱚ ᱩᱱᱠᱩ ᱠᱚ ᱦᱮᱡ ᱠᱟᱛᱮ ᱠᱚ ᱛᱟᱦᱮᱱᱟ᱾ ᱪᱮᱫ ᱯᱚᱭᱥᱟ ᱠᱚ ᱦᱟᱛᱟᱣ ᱠᱚᱣᱟ ᱥᱮ ᱪᱤᱠᱟᱹ ᱠᱚᱣᱟ ᱠᱚ? ᱟᱪᱪᱷᱟ, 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 ᱟᱪᱪᱷᱟ᱾ ᱟᱪᱪᱷᱟ, ᱱᱚᱰᱮᱱᱤᱡ ᱢᱟᱹᱞᱤᱠ ᱫᱚ ᱚᱠᱚᱭ ᱠᱟᱱᱟᱭ? ᱢᱟᱹᱞᱤᱠ ᱫᱚ ᱠᱟᱱᱟᱭ ᱢᱩᱸᱰᱟ, ᱥᱩᱱᱤᱪᱚᱨᱚᱱ ᱢᱩᱸᱰᱟ᱾ ᱪᱮᱞᱮ? ᱥᱩᱱᱤᱪᱚᱨᱚᱱ ᱢᱩᱸᱰᱟ᱾ ᱥᱩᱱᱤᱪᱚᱨᱚᱱ ᱢᱩᱸᱰᱟ᱾ ᱟᱪᱪᱷᱟ, ᱟᱪᱪᱷᱟ᱾ ᱚᱲᱟᱜ ᱫᱚ ᱢᱟᱢᱩᱰᱤ ᱨᱮᱜᱮ᱾ ᱟᱨ ᱢᱟᱢᱩᱰᱤ ᱫᱚ ᱫᱚᱢᱮ ᱜᱟᱱ ᱰᱤ ᱢᱮᱱᱟᱜᱼᱟ, ᱥᱟᱛᱴᱟ᱾ ᱢᱟᱢᱩᱰᱤ ᱨᱮᱫᱚ ᱥᱟᱱᱛᱟᱲ ᱜᱮ ᱵᱮᱥᱤ ᱢᱮᱱᱟᱜ ᱯᱮᱭᱟ ᱛᱚ? ᱦᱮᱸ, ᱥᱟᱱᱛᱟᱲ ᱟᱨ ᱢᱩᱱᱰᱟ ᱜᱮ᱾ ᱢᱩᱱᱰᱟᱹ ᱛᱤᱱᱟᱹᱜ ᱚᱲᱟᱜ ᱢᱮᱱᱟᱜ ᱯᱮᱭᱟ? ᱦᱮᱸ, ᱢᱩᱱᱰᱟ ᱦᱚᱸ ᱢᱮᱱᱟᱜ ᱠᱚᱜᱮᱭᱟ, ᱚᱱᱟ ᱟᱪᱪᱷᱟ, ᱠᱟᱹᱴᱤᱡ ᱚᱸᱰᱮ ᱵᱚᱞᱚ ᱜᱟᱱᱚᱜᱼᱟ? ᱦᱮᱸ, ᱜᱟᱱᱚᱜᱼᱟ᱾ ᱟᱫᱚ ᱟᱡ ᱮ ᱠᱚᱨᱟᱣ ᱮᱫᱟ ᱥᱮ ᱦᱚᱲ ᱠᱚ ᱠᱚᱨᱟᱣ ᱮᱫᱟ? ᱟᱡ ᱫᱚᱭ ᱧᱮᱞ ᱮᱫᱟ? ᱵᱟᱝ, ᱵᱟᱝ, ᱟᱡ ᱫᱚᱭ ᱧᱮᱞ ᱮᱫᱟ᱾ ᱦᱚᱲ ᱫᱚ ᱚᱠᱟᱨᱮᱱ? ᱩᱱᱤ ᱫᱚ ᱠᱟᱱᱟᱭ ᱠᱳᱞᱠᱟᱛᱟ ᱨᱮᱱ ᱠᱚ ᱞᱟᱹᱭᱮᱫ ᱠᱟᱱᱟ᱾ ᱡᱟᱭᱜᱟ ᱫᱚ ᱚᱠᱚᱭ ᱟᱹᱠᱷᱨᱤᱧ ᱟᱠᱟᱫ ᱛᱟᱭᱟ? ᱟᱹᱠᱷᱨᱤᱧ ᱫᱚ ᱵᱟᱝ ᱠᱟᱱᱟ, ᱱᱚᱣᱟ ᱫᱚ ᱦᱚᱭᱛᱳ ᱞᱤᱡ ᱦᱤᱥᱟᱹᱵ ᱠᱟᱱ ᱛᱟᱠᱚᱣᱟ, ᱡᱮ ᱟᱡ ᱠᱤᱪᱷᱩ ᱵᱮᱠᱛᱤ ᱧᱟᱢᱟ ᱟᱨ ᱩᱱᱠᱩ᱾ ᱯᱟᱹᱦᱤᱞ ᱫᱚ ᱱᱚᱣᱟ ᱡᱟᱭᱜᱟ ᱫᱚ ᱚᱠᱚᱭᱟᱜ ᱛᱟᱦᱮᱸ ᱠᱟᱱᱟ? ᱢᱩᱱᱰᱟ, ᱢᱩᱱᱰᱟ ᱡᱟᱭᱜᱟ᱾ ᱢᱟᱱᱮ ᱡᱟᱭᱜᱟ ᱫᱚ ᱩᱱᱤᱭᱟᱜ ᱜᱮ ᱢᱮᱱᱟᱜᱼᱟ, ᱢᱮᱱᱠᱷᱟᱱ ᱢᱟᱱᱮ ᱞᱤᱡ ᱛᱮ ᱵᱮᱵᱚᱦᱟᱨ ᱮᱫᱟ᱾ ᱦᱮᱸ᱾ ᱟᱪᱪᱷᱟ, ᱠᱟᱹᱴᱤᱡ ᱵᱚᱞᱚ ᱜᱟᱱᱚᱜᱼᱟ? ᱦᱮᱸ, ᱵᱚᱞᱚ ᱜᱟᱱ ᱜᱮᱭᱟ᱾ ᱦᱟᱱᱮ ᱦᱟᱱᱛᱮ᱾ ᱚ, ᱦᱟᱱᱮ ᱦᱟᱱᱛᱮ᱾ ᱯᱚᱫᱚᱠᱷᱮᱯ ᱦᱟᱛᱟᱣ ᱫᱚᱨᱠᱟᱨ᱾ ᱡᱚᱛᱚ ᱵᱚᱱ ᱵᱩᱡᱽ ᱫᱟᱲᱮᱭᱟᱜᱼᱟ, ᱞᱤᱡ ᱛᱮ ᱮᱢᱟ ᱠᱟᱫᱟᱭ, ᱥᱮ ᱮᱠᱴᱩ ᱢᱚᱪᱟ ᱛᱮ ᱞᱟᱹᱭ ᱵᱩᱡᱷᱟᱹᱣ ᱠᱟᱱᱟ᱾ ᱥᱮ ᱪᱮᱫ? ᱦᱮᱸ, ᱪᱤᱠᱟᱹᱛᱮᱢ ᱵᱩᱡᱽ ᱫᱟᱲᱮᱭᱟᱜᱼᱟ ᱱᱤᱛᱚᱜ? ᱦᱮᱸ, ᱦᱮᱸ, ᱦᱮᱸ᱾ ᱱᱚᱣᱟ ᱨᱮ ᱚᱸᱰᱮ ᱱᱚᱰᱮ ᱵᱟᱝ ᱛᱟᱦᱮᱸ ᱠᱟᱛᱮ ᱴᱤᱠᱤᱴ ᱠᱟᱛᱮ ᱥᱮᱛᱟ ᱴᱟᱺᱰᱤ ᱞᱮᱠᱟ᱾ ᱴᱤᱠᱤᱴ ᱵᱤᱨ ᱛᱟᱞᱟ ᱨᱮ ᱚᱠᱚᱭ ᱵᱤᱯᱚᱫ ᱢᱮᱱᱟᱜᱼᱟ, ᱟᱵᱚ ᱵᱟᱵᱚᱱ ᱵᱟᱲᱟᱭᱟ᱾ ᱵᱩᱨᱩ ᱨᱮ ᱛᱟᱦᱮᱸ ᱠᱟᱱᱟ᱾ ᱴᱤᱠᱤᱴ ᱠᱚ ᱥᱩᱨᱵᱚᱨᱱᱚᱨᱮᱠᱷᱟ ᱨᱮ ᱢᱮᱱᱟᱜ ᱟᱠᱟᱫᱟ᱾ ᱦᱮᱸ, ᱦᱮᱸ, ᱱᱚᱜᱼᱚᱭ ᱛᱟᱵᱚᱱ ᱵᱚᱞᱚᱜ ᱠᱟᱱᱟ᱾ Ticket counter. ᱱᱚᱣᱟ ᱡᱟᱦᱟᱸ ᱯᱮ ᱵᱮᱱᱟᱣᱮᱫ ᱫᱚ, ᱱᱤᱭᱟᱹ ᱫᱚ ᱟᱯᱮᱭᱟᱜ ᱛᱤ ᱛᱮᱜᱮ ᱵᱮᱱᱟᱣ ᱥᱮ ᱪᱮᱫ ᱞᱮᱠᱟ? ᱟᱪᱪᱷᱟ, ᱩᱱᱟᱹᱜ ᱢᱟᱨᱟᱝ ᱮᱨᱤᱭᱟ ᱛᱮ ᱢᱮᱱᱟᱜᱼᱟ, ᱵᱟᱝ? ᱦᱮᱸ, ᱦᱮᱸ, ᱚᱱᱟ ᱡᱟᱦᱟᱸ ᱠᱚ ᱤᱭᱟᱹ ᱠᱟᱱᱟ, ᱱᱤᱛᱚᱜ ᱠᱚᱨᱮ ᱩᱱᱠᱩ ᱢᱩᱱᱰᱟ᱾ ᱟᱪᱪᱷᱟ, ᱟᱪᱪᱷᱟ, ᱟᱪᱪᱷᱟ᱾ ᱡᱟᱭᱜᱟ ᱫᱚ ᱢᱩᱱᱰᱟᱣᱟᱜ ᱠᱟᱱᱟ᱾ ᱢᱟᱱᱮ ᱟᱠᱚ ᱮᱢᱱᱤ ᱠᱟᱜᱚᱡᱽ ᱯᱚᱛᱨᱚ ᱢᱮᱱᱟᱜ ᱛᱟᱠᱚᱣᱟ ᱥᱮ ᱟᱭᱟᱜ ᱫᱚᱠᱷᱚᱞ ᱨᱮ ᱢᱮᱱᱟᱜᱼᱟ? ᱫᱚᱠᱷᱚᱞ ᱨᱮ ᱥᱮ ᱠᱟᱜᱚᱡᱽ ᱯᱚᱛᱨᱚ? ᱠᱟᱜᱚᱡᱽ ᱯᱚᱛᱨᱚ ᱫᱚ ᱱᱩᱭᱟᱜ ᱛᱤ ᱨᱮᱜᱮ ᱢᱮᱱᱟᱜᱼᱟ᱾ ᱚᱠᱚᱭᱟᱜ ᱛᱤ ᱨᱮ? ᱩᱱᱤ ᱡᱟᱦᱟᱸᱭ ᱢᱩᱱᱰᱟᱣᱟᱜ ᱛᱤ ᱨᱮᱜᱮ? ᱥᱚᱱᱩ ᱢᱩᱱᱰᱟ, ᱵᱟᱝ? ᱥᱚᱱᱩ ᱢᱩᱱᱰᱟ, ᱵᱟᱝ? ᱥᱚᱢᱤᱨ, ᱥᱚᱢᱤᱨ᱾ ᱵᱟᱝ, ᱵᱟᱝ, ᱥᱚᱱᱤ᱾ ᱟᱪᱪᱷᱟ, ᱩᱱᱤᱭᱟᱜ ᱯᱷᱳᱱ ᱱᱟᱢᱵᱟᱨ ᱠᱚ ᱢᱮᱱᱟᱜᱼᱟ? ᱥᱚᱱᱤ ᱪᱚᱨᱚᱱ᱾ ᱟᱫᱚ ᱯᱷᱳᱱ ᱠᱚ ᱵᱮᱵᱚᱦᱟᱨ ᱫᱚ ᱵᱟᱝ᱾ ᱚᱸᱰᱮ ᱫᱚ ᱚᱠᱚᱭᱟᱜ ᱯᱷᱳᱱ ᱱᱚᱢᱵᱚᱨ? ᱚᱱᱟ ᱫᱚ ᱚᱱᱟ ᱤᱭᱟᱹ ᱨᱮᱭᱟᱜ ᱠᱟᱱᱟ᱾ ᱛᱚ ᱡᱟᱦᱟᱸ ᱠᱚ ᱥᱳᱱᱟᱡᱩᱲᱤ᱾ ᱥᱳᱱᱟᱡᱷᱩᱨᱤ ᱤᱠᱳ ᱨᱤᱥᱚᱨᱴ, ᱢᱟᱢᱩᱰᱤ᱾ ᱥᱳᱱᱟᱡᱷᱩᱨᱤ ᱤᱠᱳ ᱨᱤᱥᱚᱨᱴ ᱦᱩᱭᱩᱜ ᱠᱟᱱᱟ, ᱦᱮᱸ ᱥᱮ? ᱳখানে ᱯᱷᱳᱱ ᱱᱟᱢᱵᱟᱨ ᱟᱪᱷᱮ? ᱦᱮᱸ? ᱯᱷᱳᱱ ᱱᱟᱢᱵᱟᱨ ᱳখানে ᱟᱪᱷᱮ। ᱟᱪᱪᱷᱟ, ᱚᱱᱟ ᱠᱟᱹᱴᱤᱡ ᱯᱷᱳᱴᱳᱭ ᱛᱟᱵᱚᱱ ᱯᱮᱥᱮ ᱡᱟᱦᱟᱸᱭ ᱜᱮ᱾ ᱦᱮᱸ, ᱵᱷᱤᱰᱤᱭᱳ ᱠᱚᱨᱮ ᱱᱤᱥᱪᱚᱭ᱾ ᱟᱹᱰᱤ ᱢᱟᱨᱟᱝ ᱮᱨᱤᱭᱟ ᱛᱚ, ᱮᱨᱤᱭᱟ ᱛᱚ ᱟᱹᱰᱤ ᱢᱟᱨᱟᱝ ᱢᱮᱱᱟᱜᱼᱟ᱾ ᱟᱪᱪᱷᱟ, ᱱᱚᱣᱟ ᱫᱚ ᱵᱮᱱᱟᱣ ᱪᱟᱞᱟᱜ ᱠᱟᱱᱟ ᱥᱮ ᱪᱮᱫ? ᱳ᱾ ᱚᱱᱠᱟ ᱠᱚ ᱡᱟᱹᱯᱤᱫᱟᱠᱚ᱾ ᱟᱪᱪᱷᱟ, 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 ᱱᱚᱝᱠᱟ ᱨᱩᱢ ᱵᱮᱱᱟᱣ ᱪᱟᱞᱟᱜ ᱠᱟᱱᱟ᱾ ᱚᱱᱛᱮ ᱵᱟᱛᱷᱨᱩᱢ, ᱵᱷᱤᱛᱤᱨ ᱥᱮᱫ ᱵᱟᱛᱷᱨᱩᱢ᱾ ᱵᱷᱤᱛᱤᱨ ᱥᱮᱱ ᱫᱚ ᱵᱟᱛᱷᱨᱩᱢ᱾ ᱵᱟᱛᱷᱨᱩᱢ᱾ Home stay, home stay. Home stay. ᱟᱵᱚ ᱫᱚ ᱴᱟᱺᱰᱤ ᱨᱮ ᱱᱚᱝᱠᱟ ᱠᱚ ᱵᱮᱱᱟᱣ ᱞᱮᱠᱷᱟᱱ ᱚᱲᱟᱜ ᱵᱟᱵᱚᱱ ᱵᱮᱱᱟᱣ᱾ ᱵᱷᱤᱛᱤᱨ ᱥᱮᱫ ᱵᱟᱛᱷᱨᱩᱢ, ᱚᱱᱟ ᱛᱮᱜᱮ ᱛᱟᱦᱮᱱ ᱨᱩᱢ᱾ ᱛᱟᱦᱮᱱ ᱢᱟᱱᱮ ᱵᱮᱰ᱾ ᱟᱪᱪᱷᱟ, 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 ᱟᱪᱪᱷᱟ᱾ ᱱᱩᱠᱩ ᱠᱚ ᱮᱢ ᱠᱩᱞᱤ ᱠᱚᱣᱟ ᱥᱮ ᱪᱮᱫ? ᱦᱮᱸ, ᱚᱵᱚᱥᱥᱳᱭ᱾ ᱢᱟᱹᱭ ᱛᱟᱠᱚ? ᱦᱮᱸ᱾ ᱚᱱᱠᱟ ᱵᱟᱛᱷᱨᱩᱢ ᱥᱤᱥᱴᱮᱢ᱾ ᱚᱲᱟᱜ ᱫᱩᱣᱟᱹᱨ ᱠᱚ ᱠᱟᱹᱴᱤᱡ ᱩᱫᱩᱜ ᱟᱞᱮ ᱟᱪᱪᱷᱟ, ᱢᱟᱹᱭ, ᱟᱯᱮ ᱫᱚ ᱱᱚᱰᱮᱱ ᱠᱚᱜᱮ ᱥᱮ ᱚᱠᱟᱨᱮᱱ? ᱩᱰᱩᱠᱚᱜ, ᱩᱰᱩᱠᱚᱜ, ᱩᱰᱩᱠᱚᱜ ᱛᱟᱞᱮ ᱯᱮ ᱦᱚᱯᱚᱱ᱾ ᱵᱚᱞᱚ ᱜᱟᱱᱚᱜᱼᱟ? ᱵᱟᱝ, ᱚᱠᱚᱭ, ᱵᱟᱝ, ᱟᱫᱚ ᱵᱚᱞᱚᱭᱮᱱ ᱫᱚ ᱢᱤᱫᱴᱟᱝ ᱢᱟᱹᱭ, ᱧᱮᱞ ᱢᱟᱹᱭ ᱜᱮᱭᱟ ᱵᱚᱞᱚᱭᱮᱱ ᱫᱚ᱾ ᱠᱟᱹᱢᱤ ᱪᱟᱞᱟᱜ ᱠᱟᱱᱟ ᱛᱚ? ᱵᱟᱝ, ᱩᱱᱤ ᱩᱰᱩᱠ ᱮᱱ ᱛᱟᱭᱚᱢ ᱛᱮ ᱩᱱᱤ ᱜᱮ᱾ ᱦᱮᱸ, ᱵᱤᱴᱤ, ᱵᱤᱴᱤ ᱜᱚ, ᱩᱰᱩᱠ ᱢᱮ ᱭᱳ, ᱟᱞᱚᱢ ᱵᱚᱛᱚᱨᱚᱜᱼᱟ, ᱫᱮᱞᱟ᱾ ᱟᱪᱪᱷᱟ, ᱟᱪᱪᱷᱟ, ᱡᱩᱛᱟᱹ ᱟᱞᱚ ᱯᱮ ᱤᱭᱟᱹᱭᱟ᱾ ᱟᱨᱚ ᱞᱮ ᱤᱭᱟᱹ ᱠᱟᱜ ᱛᱟᱯᱮᱭᱟ, ᱠᱟᱹᱴᱤᱡ ᱟᱨᱚ ᱯᱮ ᱥᱟᱯᱷᱟᱭ ᱛᱟᱵᱚᱱ ᱯᱮ᱾ ᱡᱩᱛᱟᱹ ᱟᱞᱚ ᱯᱮ ᱤᱫᱤ, ᱦᱳᱭ᱾ ᱚ᱾ ᱟᱪᱪᱷᱟ, ᱥᱟᱯᱷᱟ ᱟᱪᱪᱷᱟ᱾ ᱱᱤᱛᱚᱜ ᱫᱚ ᱦᱩᱭᱱᱟ, ᱚᱱᱟ ᱥᱟᱯᱷᱟ᱾ ᱟᱹᱨᱩᱵ ᱥᱟᱯᱷᱟ ᱠᱟᱫᱟ ᱠᱚ ᱦᱳᱭ᱾ ᱴᱷᱤᱠ, ᱴᱷᱤᱠ, ᱴᱷᱤᱠ᱾ ᱥᱟᱯᱷᱟ ᱫᱚ ᱥᱟᱯᱷᱟ ᱫᱚ, ᱚᱥᱩᱵᱤᱫᱷᱟ ᱵᱟᱹᱱᱩᱜᱼᱟ᱾ ᱟᱫᱚ ᱛᱟᱦᱚᱞᱮ ᱟᱯᱮ ᱫᱚ ᱱᱤᱭᱟᱹ ᱥᱟᱯᱷᱟ ᱦᱚᱛᱮᱡ ᱛᱮ ᱪᱮᱫ ᱠᱚ ᱮᱢᱟ ᱯᱮᱭᱟ? ᱦᱮᱸ ᱵᱤᱴᱤ, ᱚᱰᱚᱠᱚᱜ ᱵᱮᱱ ᱜᱚ᱾ ᱪᱮᱫ ᱠᱚ ᱮᱢᱟ ᱯᱮᱭᱟ ᱚᱸᱰᱮ ᱥᱟᱯᱷᱟ ᱦᱚᱛᱮᱡ ᱛᱮ? ᱯᱚᱭᱥᱟ ᱫᱟᱠᱟ ᱠᱚ ᱮᱢᱟ ᱯᱮᱭᱟ? ᱱᱟᱛᱮ, ᱱᱟᱛᱮ᱾ ᱟᱪᱪᱷᱟ, ᱟᱪᱪᱷᱟ, ᱟᱪᱪᱷᱟ᱾ ᱟᱫᱚ ᱱᱚᱛᱮ ᱥᱟᱢᱟᱝ ᱵᱮᱱ, ᱚᱱᱛᱮ ᱫᱚ ᱪᱮᱫᱟᱜ ᱵᱮᱱ ᱩᱠᱩᱱ ᱠᱟᱱᱟ? ᱯᱟᱲᱦᱟᱜ ᱵᱤᱱ ᱥᱮ ᱵᱟᱝ, ᱯᱟᱲᱦᱟᱜ ᱵᱤᱱ ᱥᱮ ᱵᱟᱝ? ᱯᱟᱲᱦᱟᱜ ᱵᱮᱱ ᱥᱮ ᱵᱟᱝ? ᱛᱤᱱᱟᱹᱜ ᱨᱮᱵᱮᱱ ᱯᱟᱲᱦᱟᱜᱼᱟ? ᱫᱟᱫᱟ ᱛᱟᱠᱚ ᱠᱟᱱᱟ ᱠᱚ, ᱵᱟᱵᱟ ᱛᱟᱠᱚ ᱠᱟᱱᱟ ᱥᱮ? 8 ᱟᱨ 9 ᱨᱮ? ᱟᱪᱪᱷᱟ, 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 ᱟᱪᱪᱷᱟ᱾ ᱟᱫᱚ ᱤᱥᱠᱩᱞ ᱠᱚ ᱪᱟᱞᱟᱜ ᱠᱟᱱ ᱜᱮᱭᱟ ᱛᱚ? ᱤᱥᱠᱩᱞ ᱵᱮᱱ ᱪᱟᱞᱟᱣ ᱞᱮᱱᱟ ᱛᱮᱦᱮᱧ? ᱦᱚᱞᱟ ᱞᱤᱧ ᱪᱟᱞᱟᱣ ᱞᱮᱱᱟ, ᱛᱮᱦᱮᱧ ᱫᱚ ᱵᱟᱹᱞᱤᱧ ᱪᱟᱞᱟᱣ ᱟᱠᱟᱱᱟ, ᱚᱲᱟᱜ ᱦᱚᱲ ᱵᱟᱹᱱᱩᱜ ᱠᱚᱣᱟ᱾ ᱚ, ᱟᱪᱪᱷᱟ, ᱟᱪᱪᱷᱟ, ᱟᱪᱪᱷᱟ᱾ ᱚᱠᱟᱴᱟᱜ ᱤᱥᱠᱩᱞ? ᱚᱠᱟ ᱤᱥᱠᱩᱞ ᱫᱚ? ᱢᱩᱨᱜᱩᱢᱟᱨᱤ᱾ ᱢᱩᱨᱜᱩᱢᱟᱨᱤ ᱤᱥᱠᱩᱞ ᱫᱚ᱾ ᱟᱪᱪᱷᱟ, ᱟᱪᱪᱷᱟ, ᱟᱪᱪᱷᱟ᱾ ᱟᱫᱚ ᱱᱚᱰᱮ ᱥᱟᱯᱷᱟ ᱞᱟᱹᱜᱤᱫ ᱛᱟᱦᱚᱞᱮ ᱛᱤᱱᱟᱹᱜ ᱜᱟᱱ ᱯᱚᱭᱥᱟ ᱮᱢᱟ ᱯᱮᱭᱟ? 200, 250 ᱡᱟᱨ ᱡᱮᱢᱚᱱ ᱮᱢᱟ ᱠᱚᱣᱟ᱾ ᱟᱪᱪᱷᱟ, 200, 250᱾ ᱟᱪᱪᱷᱟ, ᱟᱪᱪᱷᱟ, ᱟᱪᱪᱷᱟ᱾ ᱢᱟᱹᱞᱤᱠ ᱦᱤᱡᱩᱜᱼᱟ ᱥᱮ ᱵᱟᱝ ᱱᱚᱰᱮ? ᱪᱟᱞᱟᱣ ᱮᱱᱟ ᱠᱚ ᱢᱤᱫ ᱠᱟᱹᱴᱤᱡ ᱢᱟᱲᱟᱝ ᱜᱮ᱾ ᱚ᱾ ᱢᱟᱹᱞᱤᱠ ᱧᱩᱛᱩᱢ ᱪᱮᱫ ᱛᱟᱦᱮᱸ ᱠᱟᱱᱟ? ᱟᱪᱪᱷᱟ, ᱢᱟᱹᱞᱤᱠᱟᱜ ᱧᱩᱛᱩᱢ ᱮᱢ ᱵᱟᱲᱟᱭᱟ? ᱵᱟᱹᱧ ᱵᱟᱲᱟᱭᱟ᱾ ᱟᱪᱪᱷᱟ, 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 ᱟᱪᱪᱷᱟ᱾ ᱱᱚᱰᱮ ᱧᱮᱧᱮᱞ ᱦᱚᱲ ᱚᱠᱚᱭ ᱛᱟᱦᱮᱱᱟ? ᱟᱨ ᱱᱚᱰᱮ ᱧᱮᱧᱮᱞ ᱫᱚ ᱚᱠᱚᱭ ᱛᱟᱦᱮᱱᱟ ᱛᱟᱦᱚᱞᱮ, ᱱᱚᱰᱮ ᱧᱮᱧᱮᱞ ᱦᱚᱲ ᱫᱚ? ᱦᱮᱸ, ᱦᱮᱸ, ᱦᱮᱸ᱾ ᱟᱪᱪᱷᱟ ᱜᱚᱢᱠᱮ, ᱟᱢ ᱫᱚ ᱱᱚᱰᱮᱱᱤᱡ ᱜᱮ ᱥᱮ ᱚᱠᱟᱨᱮ? ᱦᱮᱸ? ᱱᱚᱣᱟ ᱟᱹᱛᱩ ᱨᱮᱱ ᱜᱮ? ᱛᱟᱦᱚᱞᱮ ᱱᱚᱰᱮ ᱫᱚ ᱪᱮᱫ ᱦᱩᱭᱩᱜ ᱠᱟᱱ ᱛᱟᱵᱚᱱᱟ? ᱱᱚᱣᱟ ᱫᱚ ᱢᱩᱸᱰᱟᱹ ᱨᱮᱭᱟᱜ ᱡᱟᱭᱜᱟ ᱠᱟᱱᱟ᱾ ᱟᱪᱪᱷᱟ᱾ ᱟᱪᱪᱷᱟ, ᱩᱱᱤ ᱟᱲᱟᱜ ᱠᱟᱜ ᱠᱚᱣᱟᱭ᱾ ᱟᱫᱚ ᱱᱚᱰᱮ ᱪᱮᱫ ᱞᱚᱡᱽ ᱥᱮ ᱨᱮᱥᱚᱨᱴ ᱠᱚ ᱪᱮᱫ ᱠᱚ ᱦᱩᱭᱩᱜ ᱠᱟᱱᱟ? ᱦᱮᱸ, ᱦᱮᱸ, ᱦᱮᱸ᱾ ᱞᱚᱡᱽ ᱨᱮᱥᱚᱨᱴ ᱦᱩᱭᱩᱜ ᱠᱟᱱ ᱛᱟᱵᱚᱱᱟ? ᱚ, ᱟᱪᱪᱷᱟ, ᱟᱪᱪᱷᱟ, ᱟᱪᱪᱷᱟ᱾ ᱟᱫᱚ ᱱᱚᱰᱮ ᱫᱚ ᱵᱟᱯᱮ ᱞᱟᱹᱭ ᱠᱟᱫᱮᱭᱟ ᱡᱮ ᱱᱚᱰᱮ ᱫᱚ ᱱᱚᱝᱠᱟ ᱪᱮᱫᱟᱜ ᱮᱢ ᱵᱮᱱᱟᱣᱮᱫ ᱛᱟᱵᱚᱱᱟ ᱥᱮ ᱡᱟᱦᱟᱱᱟᱜ? ᱟᱸᱡᱚᱢᱚᱜ ᱠᱟᱱᱟ ᱥᱮ ᱪᱮᱫ ᱡᱮ ᱠᱳᱞᱠᱟᱛᱟ ᱨᱮᱱ ᱦᱚᱲ ᱦᱮᱡ ᱠᱟᱛᱮ ᱠᱚ ᱵᱮᱱᱟᱣ ᱮᱫᱟ, ᱱᱩᱭ ᱫᱚᱭ ᱮᱢ ᱠᱟᱜ ᱠᱚᱣᱟ, ᱚᱱᱟ ᱫᱚ ᱛᱤᱱᱟᱹᱜ ᱜᱟᱱ ᱥᱟᱹᱨᱤᱭᱟ ᱵᱟᱲᱟᱭ ᱛᱟᱵᱚᱱᱟᱢ? ᱩᱱᱟᱹᱜ ᱜᱟᱱ ᱫᱚ ᱵᱟᱹᱧ ᱵᱟᱲᱟᱭᱟ᱾ ᱟᱪᱪᱷᱟ, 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 ᱟᱪᱪᱷᱟ᱾ ᱡᱟᱦᱟᱸᱭ ᱛᱟᱦᱮᱱᱟᱭ ᱩᱱᱤ ᱛᱚ ᱚᱱᱟ ᱥᱮᱫ ᱜᱮ ᱦᱮᱱᱟᱭᱟ, ᱚᱱᱟ ᱴᱷᱮᱱ ᱜᱩᱸᱡᱤ ᱟᱛᱮ᱾ ᱦᱮᱸ, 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 ᱦᱮᱸ᱾ ᱟᱪᱪᱷᱟ, ᱟᱪᱪᱷᱟ᱾ ᱫᱤᱠᱩ ᱠᱚ ᱦᱤᱡᱩᱜᱼᱟ, ᱫᱤᱠᱩ ᱵᱟᱝ? ᱦᱮᱸ, ᱦᱮᱸ, ᱦᱮᱸ᱾ ᱦᱮᱸ, ᱦᱤᱡᱩᱜ ᱟᱠᱚ, ᱵᱷᱟᱲᱟ ᱮᱢ ᱠᱟᱛᱮ ᱠᱚ ᱛᱟᱦᱮᱱᱟ ᱟᱨ ᱠᱚ ᱪᱟᱞᱟᱜᱼᱟ᱾ ᱵᱟᱝ, ᱢᱟᱹᱞᱤᱠ ᱚᱠᱚᱭ ᱠᱟᱱᱟ ᱠᱚ? ᱢᱟᱹᱞᱤᱠ ᱫᱚ? ᱢᱟᱹᱞᱤᱠ ᱫᱚ ᱟᱫᱚ ᱧᱩᱛᱩᱢ ᱢᱟᱛᱚ ᱵᱟᱹᱧ ᱵᱟᱲᱟᱭᱟ᱾ ᱢᱟᱱᱮ, ᱩᱱᱤ ᱢᱩᱰᱟᱹ ᱫᱚ ᱵᱟᱝ ᱠᱟᱱᱟᱭ ᱛᱚ ᱢᱟᱹᱞᱤᱠ ᱫᱚ? ᱢᱟᱹᱞᱤᱠ ᱦᱚᱸ ᱚᱱᱛᱮ ᱨᱮᱱ ᱠᱟᱱ ᱜᱮᱭᱟ, ᱠᱳᱞᱠᱟᱛᱟ᱾ ᱦᱳᱭ᱾ ᱠᱳᱞᱠᱟᱛᱟ ᱨᱮᱱ ᱢᱟᱹᱞᱤᱠ ᱠᱟᱱᱟᱭ? ᱩᱱᱤ ᱢᱩᱰᱟᱹ ᱫᱚ ᱢᱟᱹᱞᱤᱠ ᱦᱚᱸ ᱡᱟᱦᱟᱸᱭ, ᱠᱳᱞᱠᱟᱛᱟ ᱨᱮᱱ ᱠᱟᱱᱟᱭ᱾ ᱢᱩᱰᱟᱹ ᱫᱚ ᱠᱟᱱ ᱛᱟᱭᱟ, ᱡᱟᱭᱜᱟ ᱠᱟᱱ ᱛᱟᱭᱟ ᱩᱱᱤᱭᱟᱜ᱾ ᱡᱟᱭᱜᱟ ᱫᱚ ᱢᱩᱸᱰᱟᱹᱣᱟᱜ ᱠᱟᱱ ᱛᱟᱭᱟ᱾ ᱟᱪᱪᱷᱟ, ᱟᱪᱪᱷᱟ᱾ ᱵᱤᱥᱟᱞ ᱡᱟᱭᱜᱟ᱾ ᱛᱟᱦᱚᱞᱮ ᱵᱚᱱ ᱧᱮᱞ ᱧᱟᱢᱮᱫ ᱜᱮᱭᱟ ᱪᱮᱫ ᱞᱮᱠᱟ ᱨᱚᱰᱚᱡ ᱠᱚᱪᱞᱚᱱ ᱱᱟᱦᱟᱪᱟᱨ ᱪᱟᱞᱟᱜ ᱠᱟᱱᱟ᱾ ᱱᱚᱜᱼᱚᱭ ᱵᱚᱱ ᱧᱮᱞ ᱧᱟᱢ ᱮᱫᱟ, ᱱᱤᱛᱚᱜ ᱜᱮ ᱱᱚᱰᱮ ᱢᱟᱹᱭ ᱜᱤᱫᱟᱹᱨ ᱛᱟᱠᱚ ᱥᱮ ᱱᱚᱰᱮᱱᱤᱡ ᱡᱟᱦᱟᱸᱭ ᱜᱚᱢᱠᱮ ᱡᱟᱦᱟᱸᱭ ᱢᱮᱱᱟᱭᱟ, ᱩᱱᱤ ᱞᱟᱹᱭ ᱠᱮᱫ ᱛᱟᱵᱚᱱᱟ ᱡᱮ ᱢᱤᱫᱴᱮᱱ ᱢᱩᱸᱰᱟᱹᱣᱟᱜ ᱡᱟᱭᱜᱟ ᱫᱚ ᱠᱟᱱᱟ, ᱢᱮᱱᱠᱷᱟᱱ ᱵᱟᱝᱟᱞᱤᱭᱟᱜ ᱥᱮ ᱠᱳᱞᱠᱟᱛᱟ ᱨᱮᱱ ᱡᱟᱦᱟᱸᱭ ᱵᱟᱹᱵᱩ ᱠᱟᱱᱟ ᱠᱚ, ᱩᱱᱠᱩ ᱱᱚᱰᱮ ᱦᱟᱛᱟᱣ ᱠᱟᱛᱮ ᱠᱚ ᱛᱟᱦᱮᱱ ᱠᱟᱱᱟ᱾ ᱦᱟᱛᱟᱣ ᱫᱚ ᱦᱟᱸᱜ ᱵᱟᱠᱚ ᱦᱟᱛᱟᱣ ᱠᱟᱫᱟ, ᱞᱤᱡᱽ ᱧᱩᱛᱩᱢ ᱛᱮ ᱢᱚᱴᱟᱢᱩᱴᱤ ᱡᱟᱦᱟᱸ ᱟᱸᱡᱚᱢᱚᱜ ᱠᱟᱱᱟ ᱡᱮ ᱞᱤᱡᱽ ᱛᱮ ᱵᱮᱵᱚᱦᱟᱨᱚᱜ ᱠᱟᱱᱟ ᱥᱮ ᱞᱤᱡᱽ ᱛᱮᱠᱚ ᱵᱮᱵᱚᱦᱟᱨ ᱮᱫᱟ᱾ ᱟᱨ ᱱᱚᱜᱼᱚᱭ ᱵᱚᱱ ᱧᱮᱞ ᱧᱟᱢ ᱮᱫᱟ ᱱᱚᱝᱠᱟ ᱦᱩᱭᱩᱜ ᱠᱟᱱᱟ, ᱢᱮᱱᱠᱷᱟᱱ ᱱᱤᱭᱟᱹ ᱠᱚ ᱴᱮᱠᱟᱣ ᱫᱟᱨᱟᱢ ᱞᱟᱹᱜᱤᱫ ᱜᱮ ᱯᱨᱟᱠᱨᱤᱛᱤᱠ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱢᱮᱱᱟᱭᱟ᱾ ᱞᱟᱹᱭ ᱮᱫᱟ ᱠᱚ ᱱᱚᱰᱮᱱᱤᱡ ᱡᱟᱦᱟᱸᱭ ᱜᱟᱹᱠᱷᱩᱲᱟᱱ ᱠᱚ ᱢᱮᱱᱟᱜ ᱠᱚᱣᱟ, ᱱᱚᱜᱼᱚᱭ ᱛᱮᱦᱮᱧ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱨᱮᱱ ᱨᱮᱞᱤ ᱡᱟᱦᱟᱸ ᱪᱟᱞᱟᱜ ᱠᱟᱱᱟ, ᱚᱱᱟ ᱨᱮᱞᱤ ᱢᱟᱫᱽᱫᱷᱚᱢ ᱛᱮᱜᱮ ᱱᱚᱰᱮ ᱛᱮᱦᱮᱧ ᱵᱟᱲᱟᱭᱮᱱᱟ ᱡᱮ ᱱᱚᱝᱠᱟᱱᱟᱜ ᱢᱤᱫᱴᱮᱱ ᱚᱜᱷᱚᱴᱚᱱ ᱜᱷᱚᱴᱟᱣ ᱛᱮ ᱪᱟᱞᱟᱜ ᱠᱟᱱᱟ᱾ ᱟᱫᱚ ᱦᱟᱸᱜ ᱛᱤᱱᱟᱹᱜ ᱜᱟᱱ ᱠᱚ ᱪᱮᱠᱟ ᱫᱟᱲᱮᱭᱟᱜ ᱠᱟᱱ ᱛᱟᱵᱚᱱᱟ, ᱚᱱᱟ ᱜᱮ ᱠᱟᱹᱴᱤᱡ ᱱᱚᱰᱮᱱᱟᱜ ᱧᱮᱞ ᱨᱮᱱᱟᱜ ᱵᱤᱥᱚᱭ᱾ ᱱᱚᱰᱮᱱᱟᱜ ᱡᱟᱦᱟᱸᱭ ᱢᱚᱧᱪᱚ ᱨᱮᱱ ᱜᱟᱹᱠᱷᱩᱲᱟᱱ ᱠᱚ ᱢᱮᱱᱟᱜ ᱠᱚᱣᱟ, ᱩᱱᱠᱩ ᱠᱟᱹᱴᱤᱡ ᱵᱚᱱ ᱞᱟᱹᱭ ᱫᱟᱨᱟᱢ ᱟᱠᱚᱣᱟ ᱡᱮ ᱛᱤᱱᱟᱹᱜ ᱜᱟᱱ ᱪᱮᱫ ᱞᱮᱠᱟ ᱜᱟᱱᱚᱜ ᱠᱟᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱪᱪᱷᱟ ᱜᱚᱢᱠᱮ, ᱱᱚᱜᱼᱚᱭ ᱡᱮ ᱱᱚᱰᱮ ᱟᱹᱰᱤ ᱫᱚᱢᱮᱞ ᱥᱟᱺᱦᱤᱡ ᱞᱮ ᱧᱮᱞᱮᱫ ᱯᱮᱭᱟ, ᱚᱱᱟ ᱫᱚ ᱪᱮᱫ ᱠᱷᱟᱹᱛᱤᱨ? ᱛᱮᱦᱮᱧ ᱫᱚ 8 ᱮᱯᱨᱤᱞ, ᱟᱹᱫᱤᱵᱟᱹᱥᱤ ᱜᱳᱸᱰ ᱡᱟᱹᱛᱤ ᱨᱮᱱ ᱦᱚᱲ ᱠᱚᱵᱟᱨᱟᱢ ᱵᱷᱤᱢ, ᱡᱟᱦᱟᱸᱭ ᱫᱚ ᱯᱳᱭᱞᱳ ᱵᱨᱤᱴᱤᱥ ᱯᱤᱨᱤᱭᱳᱰ ᱨᱮ ᱮᱦᱚᱵ ᱞᱮᱫᱟᱭ ᱡᱚᱞ ᱡᱚᱝᱜᱚᱞ ᱡᱚᱢᱤᱱ ᱵᱚᱱᱟᱫᱷᱤᱠᱟᱨ ᱵᱟ ᱚᱱᱚᱵᱟᱥᱤ ᱵᱟ ᱟᱹᱫᱤᱵᱟᱹᱥᱤ ᱠᱚᱣᱟᱜ ᱚᱫᱷᱤᱠᱟᱨ, ᱚᱱᱟ ᱩᱱᱤᱭᱟᱜ ᱜᱩᱨ ᱢᱟᱦᱟ ᱩᱭᱦᱟᱹᱨ ᱠᱟᱛᱮᱫ ᱜᱮ ᱛᱮᱦᱮᱧ ᱡᱟᱦᱟᱸ ᱵᱟᱭᱤᱠ ᱨᱮᱞᱤ, ᱱᱚᱣᱟ ᱵᱟᱭᱤᱠ ᱨᱮᱞᱤ ᱰᱟᱦᱟᱨ ᱫᱷᱟᱨᱮ ᱨᱮᱞᱮ ᱧᱮᱞ ᱠᱮᱜᱼᱟ ᱵᱮᱜᱩᱱᱠᱩᱫᱩᱨ ᱡᱤᱯᱤ ᱢᱟᱢᱩᱰᱤ ᱟᱹᱛᱩ, ᱟᱨ ᱱᱚᱰᱮ ᱢᱤᱫᱴᱟᱝ ᱨᱤᱥᱚᱨᱴ ᱦᱩᱭᱩᱜ ᱠᱟᱱᱟ, ᱥᱳᱱᱟᱡᱷᱩᱨᱤ ᱤᱠᱳ ᱨᱤᱥᱚᱨᱴ ᱢᱮᱱᱛᱮ᱾ ᱟᱨ ᱵᱮᱱᱟᱣᱮᱫᱼᱟ ᱠᱚ ᱮᱠᱫᱚᱢ ᱦᱟᱱᱟ ᱞᱟᱹᱴᱩ ᱱᱟᱜᱟᱨ ᱠᱳᱞᱠᱟᱛᱟ ᱠᱷᱚᱱ ᱠᱚ ᱦᱤᱡᱩᱜ ᱠᱟᱱᱟ ᱱᱚᱝᱠᱟᱱ ᱠᱚ᱾ ᱟᱫᱚ ᱪᱤᱠᱟᱹᱛᱮ ᱱᱚᱣᱟ ᱢᱤᱫᱴᱟᱝ ᱟᱹᱫᱤᱵᱟᱹᱥᱤ ᱡᱟᱭᱜᱟ ᱨᱮ ᱱᱚᱣᱟ ᱨᱤᱥᱚᱨᱴ ᱦᱩᱭᱩᱜ ᱠᱟᱱᱟ? ᱥᱩᱫᱷᱩ ᱱᱚᱣᱟ ᱫᱚ ᱵᱟᱝ, ᱢᱟᱢᱩᱰᱤ ᱟᱨ ᱢᱤᱫᱴᱟᱝ ᱴᱚᱞᱟ ᱢᱮᱱᱟᱜᱼᱟ, ᱚᱱᱟ ᱠᱩᱞᱦᱤ ᱢᱩᱪᱟᱹᱫ ᱨᱮᱦᱚᱸ ᱱᱚᱝᱠᱟᱱᱟᱜ ᱟᱨᱚ ᱨᱤᱥᱚᱨᱴ ᱠᱚ ᱵᱮᱱᱟᱣ ᱮᱫᱟ᱾ ᱟᱨ ᱧᱮᱞᱚᱜ ᱠᱟᱱᱟ ᱱᱚᱝᱠᱟ ᱠᱚ ᱮᱥᱮᱫ ᱟᱠᱟᱫᱟ, ᱦᱳᱭᱛᱳ ᱚᱸᱰᱮ ᱦᱚᱸ ᱠᱟᱹᱢᱤ ᱦᱚᱨᱟ ᱠᱚ ᱮᱦᱚᱵ ᱟᱠᱟᱫᱟ, ᱚᱸᱰᱮ ᱫᱚ ᱟᱹᱣᱨᱤ ᱞᱮ ᱥᱮᱴᱮᱨ ᱫᱟᱲᱮᱭᱟᱜᱼᱟ, ᱥᱮᱴᱮᱨ ᱨᱮᱱᱟᱜ ᱞᱮ ᱨᱤᱠᱟᱹᱭᱮᱫᱟ ᱦᱟᱸᱜ ᱠᱷᱟᱱ᱾ ᱪᱤᱠᱟᱹ ᱛᱮᱠᱚ ᱵᱮᱱᱟᱣᱮᱫᱼᱟ, ᱱᱚᱣᱟ ᱜᱮ ᱠᱩᱠᱞᱤ ᱫᱚ᱾ ᱦᱚᱸᱜᱼᱚᱭ ᱟᱹᱫᱤᱵᱟᱹᱥᱤᱭᱟᱜ ᱡᱟᱭᱜᱟ ᱚᱼᱟᱹᱫᱤᱵᱟᱹᱥᱤ ᱠᱚ ᱞᱤᱡᱽ ᱧᱩᱛᱩᱢ ᱛᱮ ᱦᱩᱭᱩᱜ, ᱮᱲᱮ ᱵᱷᱩᱲᱩᱡ ᱠᱟᱛᱮᱫ ᱠᱚ ᱦᱩᱭᱩᱜ, ᱪᱤᱠᱟᱹ ᱛᱮᱠᱚ ᱵᱮᱱᱟᱣᱮᱫᱼᱟ ᱱᱚᱣᱟ ᱠᱚ ᱡᱟᱭᱜᱟ, ᱪᱤᱠᱟᱹ ᱛᱮᱠᱚ ᱫᱚᱠᱷᱚᱞᱮᱫᱼᱟ, ᱪᱮᱫ ᱞᱮᱠᱟ ᱠᱟᱛᱮ ᱨᱩᱠᱷᱤᱭᱟᱹᱣ ᱦᱩᱭᱩᱜᱼᱟ, ᱱᱚᱣᱟ ᱜᱮ ᱩᱭᱦᱟᱹᱨ ᱨᱮᱱᱟᱜ ᱠᱟᱛᱷᱟ ᱫᱚ᱾ ᱟᱪᱪᱷᱟ ᱜᱚᱢᱠᱮ, ᱱᱚᱣᱟ ᱡᱮ ᱡᱟᱦᱟᱸ ᱯᱮ ᱞᱟᱹᱭᱮᱫ ᱛᱟᱵᱚᱱᱟ ᱨᱤᱥᱚᱨᱴ, ᱱᱤᱭᱟᱹ ᱫᱚ ᱟᱯᱮ ᱠᱤ ᱵᱟᱯᱮ ᱵᱟᱲᱟᱭ ᱠᱟᱱ ᱛᱟᱦᱮᱱᱟ ᱥᱮ ᱪᱮᱫ ᱞᱮᱠᱟ? ᱠᱟᱛᱷᱟ ᱫᱚ ᱦᱩᱭᱩᱜ ᱠᱟᱱᱟ, ᱱᱩᱠᱩ ᱯᱨᱚᱢᱳᱴᱟᱨᱤ ᱵᱮᱵᱚᱥᱛᱷᱟ, ᱥᱚᱨᱠᱟᱨᱟᱜ ᱢᱚᱫᱚᱛ, ᱵᱤᱵᱷᱤᱱᱱᱚ ᱡᱟᱭᱜᱟ ᱨᱮ ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱩᱢᱤ ᱨᱮᱱᱟᱜ ᱡᱟᱦᱟᱸ ᱚᱫᱷᱤᱠᱟᱨ ᱠᱷᱚᱱᱟᱜ ᱵᱚᱧᱪᱤᱛᱚ ᱨᱮᱱᱟᱜ ᱯᱞᱮᱱᱤᱝ ᱪᱟᱞᱟᱜ ᱠᱟᱱᱟ᱾ ᱱᱚᱣᱟ ᱡᱟᱭᱜᱟ ᱢᱟᱢᱩᱰᱤ ᱫᱚ ᱮᱢᱚᱱ ᱡᱟᱭᱜᱟ ᱠᱟᱱᱟ, ᱚᱱᱮᱠ ᱦᱚᱲ ᱜᱮ ᱧᱩᱛᱩᱢ ᱠᱚ ᱟᱸᱡᱚᱢ ᱟᱠᱟᱫᱟ, ᱠᱤᱱᱛᱩ ᱱᱚᱰᱮ ᱡᱟᱦᱟᱸ ᱛᱤᱱᱟᱹᱜ ᱠᱚᱲᱟ ᱠᱚ ᱢᱮᱱᱟᱜ ᱛᱟᱠᱚᱣᱟ, ᱦᱮᱡ ᱟᱠᱟᱱᱟ ᱠᱚ, ᱥᱮᱴᱮᱨ ᱟᱠᱟᱱᱟ ᱠᱚ, ᱱᱩᱠᱩ ᱦᱚᱸ ᱵᱟᱠᱚ ᱧᱮᱞ ᱟᱠᱟᱫᱟ ᱚᱱᱮᱠ ᱟᱹᱛᱩ ᱜᱮ᱾ ᱛᱚ ᱱᱚᱝᱠᱟᱱ ᱟᱹᱛᱩ ᱨᱮ ᱦᱮᱡ ᱠᱟᱛᱮ ᱩᱱᱠᱩ ᱵᱤᱨ ᱜᱟᱡᱟᱲ ᱨᱮ ᱡᱟᱦᱟᱸ ᱟᱹᱛᱩ ᱴᱚᱞᱟ ᱯᱟᱲᱟ ᱢᱮᱱᱟᱜᱼᱟ, ᱚᱸᱰᱮ ᱨᱮᱱ ᱠᱤᱪᱷᱩ ᱦᱚᱲ ᱥᱚᱸᱜᱮ, ᱟᱹᱫᱤᱵᱟᱹᱥᱤ ᱦᱚᱲ ᱠᱚ ᱥᱚᱸᱜᱮ ᱢᱮᱥᱟ ᱠᱟᱛᱮ ᱢᱟᱨᱟᱝ ᱵᱟᱡᱟᱨ ᱠᱳᱞᱠᱟᱛᱟ ᱨᱮᱱ ᱦᱚᱲ ᱦᱮᱡ ᱠᱟᱛᱮ ᱱᱚᱰᱮ ᱠᱚ ᱯᱨᱚᱢᱳᱴᱟᱨᱤ ᱵᱮᱵᱚᱥᱛᱷᱟᱭᱮᱫᱟ᱾ ᱪᱮᱫ ᱠᱚ ᱢᱮᱛᱟ ᱠᱚ ᱠᱟᱱᱟ ᱡᱮ ᱟᱢᱟᱜ ᱜᱮ ᱡᱩᱢᱤ, ᱤᱧᱤᱧ ᱚᱲᱟᱜ ᱮᱫᱟ, ᱟᱢ ᱜᱮ ᱡᱚᱛᱚ ᱫᱮᱠᱷᱵᱷᱟᱞ ᱢᱮ᱾ ᱫᱷᱤᱨᱮ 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 ᱚᱱᱟ ᱫᱚ ᱚᱠᱟ ᱯᱚᱨᱡᱟᱭ ᱨᱮ ᱪᱟᱞᱟᱜᱼᱟ, ᱚᱱᱟ ᱫᱚᱵᱚᱱ ᱵᱩᱡᱽ ᱧᱟᱢ ᱠᱟᱱᱟ ᱥᱟᱨᱟ ᱵᱷᱟᱨᱚᱛ ᱵᱚᱨᱥᱚ ᱨᱮᱱᱟᱜ ᱪᱤᱛᱨᱚ ᱜᱮ᱾ ᱚᱱᱟ ᱨᱮᱱᱟᱜ ᱩᱫᱟᱦᱚᱨᱚᱱ ᱱᱚᱜᱼᱚᱭ ᱞᱮᱸᱜᱟ ᱫᱷᱟᱨᱮ ᱯᱤᱪᱷᱚᱱ ᱨᱮ ᱧᱮᱞᱚᱜ ᱠᱟᱱᱟ ᱡᱷᱟᱱᱰᱟ᱾ ᱚᱞᱨᱮᱰᱤ ᱱᱚᱣᱟ ᱫᱚ ᱟᱹᱫᱤᱵᱟᱹᱥᱤ ᱵᱤᱨᱳᱫᱷᱤ ᱠᱟᱱᱟ᱾ ᱟᱹᱫᱤᱵᱟᱹᱥᱤ ᱠᱚᱫᱚ ᱦᱩᱭᱩᱜ ᱠᱟᱱᱟ ᱠᱚ ᱯᱨᱚᱠᱨᱤᱛᱤ ᱯᱩᱡᱟᱨᱤ, ᱡᱟᱦᱟᱸᱭ ᱫᱚ ᱯᱨᱚᱠᱨᱤᱛᱤ ᱠᱷᱚᱱᱟᱜ ᱧᱟᱢᱚᱜᱼᱟ, ᱡᱚ ᱵᱤᱞᱤ ᱠᱷᱚᱱᱟᱜ ᱟᱨᱟᱢᱵᱷᱚ ᱠᱟᱛᱮᱫ ᱩᱱᱠᱩ ᱫᱚ ᱯᱮᱱᱛᱷᱟᱡᱤᱭᱟᱢ ᱠᱚ ᱢᱮᱛᱟ ᱠᱚ ᱠᱟᱱᱟ᱾ ᱛᱚ ᱩᱱᱠᱩ ᱯᱮᱱᱛᱷᱟᱡᱤᱭᱟᱢ ᱦᱚᱲ ᱛᱮᱦᱮᱧ ᱵᱤᱵᱷᱨᱟᱱᱛᱚ ᱠᱚ ᱞᱟᱜᱟᱫ ᱱᱚᱣᱟ ᱡᱚᱞ ᱡᱚᱝᱜᱚᱞ ᱡᱩᱢᱤᱱ ᱚᱫᱷᱤᱠᱟᱨ ᱨᱮᱱᱟᱜ ᱟᱹᱫᱤᱵᱟᱹᱥᱤ ᱠᱚ ᱠᱷᱚᱱᱟᱜ ᱩᱪᱪᱷᱮᱫ ᱨᱮᱱᱟᱜ ᱡᱟᱦᱟᱸ ᱯᱞᱮᱱᱤᱝ, ᱱᱚᱣᱟ ᱫᱚ ᱛᱤᱞᱮ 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 ᱱᱩᱠᱩ ᱢᱟᱫᱽᱫᱷᱚᱢ ᱛᱮᱠᱚ ᱵᱟᱲᱦᱟᱣ ᱮᱫᱟ᱾ ᱟᱨ ᱱᱚᱰᱮᱱ ᱟᱹᱫᱤᱵᱟᱹᱥᱤ ᱦᱚᱲ ᱠᱚ ᱮᱢᱚᱱ ᱱᱤᱛ ᱦᱚᱸ ᱵᱤᱨ ᱜᱟᱡᱟᱲ ᱠᱚᱨᱮ ᱜᱮ ᱢᱮᱱᱟᱜ ᱠᱚᱣᱟ, ᱫᱟᱜ ᱨᱮᱱᱟᱜ ᱵᱮᱵᱚᱥᱛᱷᱟ ᱵᱟᱹᱱᱩᱜᱼᱟ, ᱥᱟᱥᱛᱷᱚ ᱨᱮᱱᱟᱜ ᱵᱮᱵᱚᱥᱛᱷᱟ ᱵᱟᱹᱱᱩᱜᱼᱟ, ᱮᱰᱩᱠᱮᱥᱚᱱ ᱨᱮᱱᱟᱜ ᱵᱮᱵᱚᱥᱛᱷᱟ ᱵᱟᱹᱱᱩᱜᱼᱟ᱾ ᱱᱚᱝᱠᱟᱱᱟᱜ ᱡᱟᱭᱜᱟ ᱠᱚᱨᱮ ᱱᱩᱠᱩ ᱥᱩᱡᱳᱜᱽ ᱠᱚ ᱦᱟᱛᱟᱣ ᱮᱫᱟ ᱟᱨ ᱚᱱᱟᱨᱮ ᱢᱚᱫᱚᱛ ᱮᱢ ᱮᱫᱟ ᱥᱚᱨᱠᱟᱨ, ᱠᱟᱨᱚᱱ ᱯᱨᱚᱥᱟᱥᱚᱱ ᱦᱚᱲ ᱠᱚ ᱵᱟᱲᱟᱭ ᱜᱮᱭᱟ ᱟᱥᱟ ᱠᱚᱨᱤ᱾ ᱟᱨ ᱡᱟᱦᱟᱸᱭ ᱠᱚ ᱮᱢ ᱮᱫᱟ, ᱡᱟᱦᱟᱸ ᱛᱤᱱᱟᱹᱜ ᱱᱩᱠᱩ ᱵᱟᱹᱵᱩ ᱛᱟᱠᱚ ᱢᱮᱱᱟᱜ ᱠᱚᱣᱟ, ᱤᱧ ᱱᱩᱠᱩ ᱩᱭᱦᱟᱹᱨ ᱫᱚᱦᱚ ᱟᱠᱚ ᱠᱟᱱᱟ, ᱱᱚᱝᱠᱟᱱᱟᱜ ᱡᱩᱫᱤ ᱯᱮ ᱧᱟᱢᱟ ᱥᱮ ᱧᱮᱞᱟ, ᱟᱯᱮ ᱫᱚ ᱱᱚᱣᱟ ᱥᱚᱨᱟᱥᱚᱨᱤ ᱮᱴᱟᱠ ᱯᱮ, ᱟᱠᱨᱚᱢᱚᱱ ᱯᱮ᱾ ᱪᱮᱫᱟᱜ ᱵᱟᱝᱢᱟ ᱱᱚᱣᱟᱛᱮ ᱟᱵᱚᱣᱟᱜ ᱜᱚᱴᱟ ᱵᱩᱨᱩ ᱜᱮ ᱠᱷᱚᱛᱤᱜᱼᱟ᱾ ᱛᱟᱛᱮ ᱟᱵᱚᱣᱟᱜ ᱳᱭᱛᱤᱡᱽᱡᱚ ᱞᱚᱵᱤᱨ ᱵᱟᱭᱥᱤ ᱥᱩᱛᱟᱱ ᱴᱟᱺᱰᱤ ᱥᱟᱨᱟ ᱫᱤᱥᱚᱢ ᱨᱮᱱ ᱤᱱᱴᱟᱨᱱᱮᱥᱱᱟᱞ ᱦᱚᱲ ᱠᱚ ᱵᱟᱲᱟᱭᱟ᱾ ᱟᱡᱚᱫᱤᱭᱟᱹ ᱵᱩᱨᱩ ᱨᱮᱱᱟᱜ ᱡᱟᱦᱟᱸ ᱵᱳᱭᱥᱤᱥᱴᱚ ᱢᱮᱱᱟᱜᱼᱟ, ᱥᱮ ᱟᱵᱚᱨᱮᱱ 14 ᱯᱩᱨᱩᱥ ᱱᱚᱰᱮ ᱦᱟᱲᱜᱟᱫᱟ ᱢᱮᱱᱟᱜ ᱛᱟᱠᱚᱣᱟ, ᱩᱱᱠᱩ ᱠᱚ ᱵᱟᱲᱟᱭᱟ᱾ ᱱᱚᱣᱟ ᱜᱮ ᱟᱵᱚᱣᱟᱜ ᱞᱚᱵᱤᱨ ᱵᱟᱭᱥᱤ ᱠᱟᱥᱴᱚᱢᱟᱨᱤ ᱞᱚ, ᱟᱵᱚᱣᱟᱜ ᱟᱹᱱ ᱟᱹᱨᱤ ᱛᱚᱞ ᱨᱮᱱᱟᱜ ᱡᱟᱭᱜᱟ ᱠᱟᱱᱟ, ᱥᱚᱝᱡᱳᱡᱚᱱ ᱵᱤᱭᱳᱡᱚᱱ ᱨᱮᱱᱟᱜ ᱡᱟᱭᱜᱟ ᱠᱟᱱᱟ᱾ ᱚᱱᱟ ᱡᱟᱭᱜᱟ ᱠᱤᱪᱷᱩ ᱫᱤᱱ ᱯᱚᱨ ᱠᱷᱟᱱ ᱱᱚᱝᱠᱟ ᱡᱩᱫᱤ ᱪᱟᱞᱟᱜᱼᱟ, ᱟᱫᱚ ᱵᱷᱟᱨᱚᱛ ᱵᱚᱨᱥᱚ ᱨᱮᱱ ᱟᱹᱫᱤᱵᱟᱹᱥᱤ ᱦᱚᱲᱟᱜ ᱚᱥᱛᱤᱛᱛᱚ ᱪᱟᱵᱟᱜ ᱛᱟᱠᱚᱣᱟ᱾ ᱥᱮᱡᱚᱱᱱᱮ ᱛᱮᱦᱮᱧ ᱡᱟᱦᱟᱸ ᱛᱤᱱᱟᱹᱜ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪ ᱨᱮᱱ ᱠᱚᱲᱟ ᱠᱚ ᱥᱟᱶᱛᱮ ᱟᱨᱚ ᱮᱴᱟᱜ ᱮᱴᱟᱜ ᱜᱟᱛᱮ ᱜᱟᱯᱟᱛᱮ ᱨᱮᱱ ᱡᱟᱦᱟᱸ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱠᱚ ᱥᱮᱴᱮᱨ ᱟᱠᱟᱱᱟ᱾ ᱤᱧ ᱩᱱᱠᱩ ᱴᱷᱮᱱ ᱱᱮᱦᱚᱨᱤᱧ ᱫᱚᱦᱚᱭᱮᱫᱟ, ᱨᱤᱠᱩᱭᱮᱥᱴᱮᱰ ᱠᱚᱣᱟᱧ, ᱚᱱᱩᱨᱳᱫᱷᱮᱫ ᱠᱚᱣᱟᱧ, ᱱᱚᱝᱠᱟᱱᱟᱜ ᱡᱤᱱᱤᱥ ᱟᱞᱚᱯᱮ ᱧᱮᱞ ᱥᱟᱦᱟᱣ ᱛᱟᱵᱚᱱᱟ᱾ ᱟᱨ ᱡᱩᱫᱤ ᱵᱚᱱ ᱧᱮᱞ ᱥᱟᱦᱟᱣᱟ, ᱛᱟᱦᱚᱞᱮ ᱟᱵᱚᱣᱟᱜ ᱚᱥᱛᱤᱛᱛᱚ ᱟᱫᱚ ᱵᱟᱝ ᱛᱟᱦᱮᱱᱟ᱾ ᱱᱤᱭᱟᱹ ᱠᱚ ᱞᱟᱹᱭ ᱵᱟᱲᱟ ᱠᱟᱛᱮ ᱜᱮ ᱱᱚᱣᱟ ᱨᱮᱱᱟᱜ ᱪᱮᱫ ᱵᱮᱵᱚᱥᱛᱷᱟ ᱦᱟᱛᱟᱣ ᱦᱩᱭᱩᱜᱼᱟ, ᱟᱞᱮ ᱞᱮ ᱠᱷᱚᱵᱚᱨ ᱞᱮ ᱦᱟᱛᱟᱣ ᱮᱫᱟ ᱛᱷᱟᱱᱟ ᱨᱮ, ᱟᱞᱮ ᱠᱷᱚᱵᱚᱨ ᱞᱮ ᱦᱟᱛᱟᱣ ᱮᱫᱟ ᱯᱷᱚᱨᱮᱥᱴ ᱨᱮᱧᱡᱟᱨ ᱴᱷᱮᱱ, ᱮᱨᱯᱚᱨ ᱱᱩᱠᱩ ᱟᱹᱛᱩ ᱵᱟᱵᱟ, ᱢᱟᱹᱡᱷᱤ ᱵᱟᱵᱟ ᱴᱷᱮᱱ ᱠᱷᱚᱵᱚᱨ ᱞᱮ ᱦᱟᱛᱟᱣ ᱮᱫᱟ ᱦᱟᱸᱜ᱾ ᱱᱚᱣᱟ ᱨᱮᱱᱟᱜ ᱛᱚᱞᱟᱥ ᱪᱟᱞᱟᱜ ᱠᱟᱱᱟ᱾ ᱟᱯᱱᱟᱨ ᱦᱚᱸ ᱱᱚᱣᱟ ᱠᱚ ᱥᱚᱢᱯᱚᱨᱠᱮ ᱚᱵᱷᱤᱜᱽᱜᱚᱛᱟ ᱵᱟᱝ ᱛᱟᱦᱮᱸ ᱠᱟᱱᱟ᱾ ᱛᱮᱦᱮᱧ ᱱᱩᱠᱩᱣᱟᱜ ᱱᱚᱣᱟ ᱨᱤᱞᱤ ᱨᱮ ᱥᱮᱴᱮᱨ ᱟᱠᱟᱱ ᱛᱮ ᱱᱚᱣᱟ ᱵᱟᱲᱟᱭ ᱧᱟᱢᱚᱜ ᱠᱟᱱᱟ ᱥᱮ ᱧᱮᱞ ᱧᱟᱢᱚᱜ ᱠᱟᱱᱟ, ᱢᱮᱫ ᱥᱟᱢᱟᱝ ᱨᱮ ᱧᱮᱞ ᱧᱟᱢ ᱮᱫᱟ᱾ ᱟᱹᱰᱤ ᱦᱟᱦᱟᱲᱟᱜ ᱜᱮ, ᱟᱹᱰᱤ ᱫᱩᱠ ᱵᱩᱡᱷᱟᱹᱜ ᱠᱟᱱᱟ᱾ ᱠᱚᱲᱟᱢ ᱨᱮ ᱥᱟᱨ ᱛᱮᱨᱟᱝ ᱮᱫ ᱞᱮᱠᱟᱞᱮ ᱵᱩᱡᱷᱟᱹᱣ ᱮᱫᱟ᱾ ᱟᱹᱫᱤᱵᱟᱹᱥᱤᱭᱟᱜ ᱡᱟᱭᱜᱟ ᱱᱚᱥᱴᱚᱜ ᱠᱟᱱᱟ, ᱚᱱᱟ ᱠᱷᱟᱹᱛᱤᱨᱟᱜ ᱟᱞᱮ ᱱᱚᱝᱠᱟ ᱫᱩᱠ ᱞᱮ ᱵᱩᱡᱷᱟᱹᱣ ᱮᱫᱟ᱾ ᱱᱤᱛ ᱜᱮ ᱢᱚᱱᱮ ᱦᱩᱭᱩᱜ ᱠᱟᱱᱟ ᱱᱩᱠᱩ ᱫᱚ ᱦᱟᱱᱟ 30 ᱡᱩᱱ ᱡᱮᱨᱚᱠᱚᱢ ᱦᱩᱞ ᱛᱟᱦᱮᱸ ᱞᱮᱱᱟ, ᱛᱮᱦᱮᱧ ᱠᱷᱚᱱᱟᱜ ᱜᱮ ᱦᱩᱞ ᱰᱟᱠᱟᱣ ᱨᱮᱱᱟᱜ, ᱥᱟᱨᱡᱚᱢ ᱜᱤᱨᱟᱹ ᱜᱚᱜ ᱠᱟᱛᱮ ᱦᱩᱞ ᱦᱚᱦᱚ ᱨᱮᱱᱟᱜ ᱥᱚᱢᱚᱭ ᱥᱮᱴᱮᱨ ᱟᱠᱟᱱ ᱞᱮᱠᱟᱧ ᱢᱚᱱᱮᱭᱮᱫᱟ᱾ ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱵᱤᱨᱥᱟ ᱢᱩᱱᱰᱟ ᱡᱤᱛᱠᱟᱹᱨ! ᱡᱤᱛᱠᱟᱹᱨ, ᱡᱤᱛᱠᱟᱹᱨ! আমাদের জমি আমরা ছাড়বো না, ছাড়বো না, ছাড়বো না। রিসোর্ট কোনো মতে করতে দেওয়া হবে না। হবে না, হবে না। জল জঙ্গল জমিন আমাদের অধিকার। অধিকার, অধিকার। জল জঙ্গল ছাড়বো না। ছাড়বো না, ছাড়বো না। ᱡᱚᱛᱚ ᱠᱷᱚᱱ ᱞᱟᱹᱴᱩ ᱠᱟᱛᱷᱟ, ᱟᱡᱚᱫᱤᱭᱟᱹ ᱵᱩᱨᱩ ᱨᱮᱱᱟᱜ ᱡᱟᱦᱟᱸ ᱛᱤᱱᱟᱹᱜ ᱜᱟᱱ ᱫᱟᱹᱨᱭᱟᱹ ᱵᱤᱨ ᱵᱩᱨᱩ ᱫᱟᱨᱮ ᱱᱟᱹᱲᱤ ᱢᱮᱱᱟᱜᱼᱟ, ᱛᱟᱨ ᱢᱚᱫᱽᱫᱷᱮ ᱮᱠᱫᱚᱢ ᱦᱚᱸᱜᱼᱚ ᱱᱚᱣᱟ ᱡᱟᱭᱜᱟ, ᱡᱟᱦᱟᱸ ᱱᱚᱣᱟ ᱨᱤᱥᱳᱨᱴ ᱦᱩᱭᱩᱜ ᱠᱟᱱᱟ, ᱜᱚᱵᱷᱤᱨ ᱡᱚᱝᱜᱚᱞ ᱢᱮᱱᱛᱮ ᱡᱟᱦᱟᱸ ᱵᱩᱡᱷᱟᱹᱜᱼᱟ, ᱦᱚᱸᱜᱼᱚ ᱱᱚᱣᱟ ᱢᱤᱫᱴᱟᱝ ᱠᱟᱱᱟ ᱱᱚᱣᱟ᱾ ᱦᱚᱸᱜᱼᱚ ᱱᱚᱣᱟ ᱡᱟᱭᱜᱟ ᱨᱮᱜᱮ ᱠᱤᱪᱷᱩ ᱫᱤᱱ ᱢᱟᱲᱟᱝ ᱦᱟᱹᱛᱤ ᱠᱚ ᱦᱚᱯᱚᱱ ᱞᱮᱱᱟ ᱡᱟᱹᱱᱤᱡ ᱵᱟᱵᱟ? ᱦᱟᱹᱛᱤ ᱠᱚ ᱦᱚᱯᱚᱱ ᱞᱮᱱᱟ, ᱦᱟᱹᱛᱤ ᱠᱚ ᱜᱚᱡ ᱦᱚᱪᱚ ᱠᱟᱱᱟ᱾ ᱡᱟᱠ ᱜᱮ, ᱛᱟᱦᱞᱮ ᱵᱩᱡᱷᱟᱹᱜ ᱠᱟᱱᱟ ᱱᱚᱣᱟ ᱡᱟᱭᱜᱟ ᱩᱱᱠᱩ ᱠᱚᱨᱯᱳᱨᱮᱴ ᱥᱟᱺᱜᱤᱧ ᱵᱟᱡᱟᱨ ᱠᱷᱚᱱ ᱛᱤᱱᱟᱹᱜ ᱜᱟᱱ ᱱᱚᱡᱚᱨ ᱫᱚᱦᱚ ᱠᱟᱛᱮᱫ ᱟᱹᱫᱤᱵᱟᱹᱥᱤ ᱠᱚᱣᱟᱜ ᱡᱟᱭᱜᱟ ᱡᱟᱦᱟᱸ ᱞᱤᱠᱟᱹ ᱠᱟᱛᱮᱫ ᱮᱲᱮ ᱠᱟᱛᱮᱫ ᱱᱚᱣᱟ ᱨᱤᱥᱳᱨᱴ ᱠᱚ ᱵᱮᱱᱟᱣᱮᱫ ᱜᱮᱭᱟ᱾ ᱚᱛᱷᱚᱪᱚ ᱱᱚᱣᱟ ᱪᱳᱦᱚᱫᱽᱫᱤ ᱨᱮ ᱵᱟᱝ ᱵᱟᱡᱟᱨ ᱥᱩᱨ ᱨᱮ ᱢᱮᱱᱟᱜᱼᱟ, ᱵᱟᱝ ᱰᱟᱦᱟᱨ ᱥᱩᱨ ᱨᱮ ᱢᱮᱱᱟᱜᱼᱟ, ᱮᱱᱛᱮ ᱨᱮᱦᱚᱸ ᱱᱚᱣᱟ ᱡᱟᱭᱜᱟ ᱨᱮ ᱨᱤᱥᱳᱨᱴ ᱠᱚ ᱵᱮᱱᱟᱣ ᱮᱫᱟ᱾ ᱱᱚᱣᱟ ᱴᱮᱠᱟᱣ ᱫᱟᱨᱟᱢ ᱜᱮ ᱦᱩᱭᱩᱜᱼᱟ᱾ ᱮᱱᱤᱦᱟᱣ, ᱠᱷᱚᱵᱚᱨ ᱧᱟᱢᱚᱜ ᱠᱟᱱᱟ ᱱᱚᱰᱮ ᱟᱵᱚᱨᱮᱱ ᱠᱳᱴᱥᱤᱞᱟ ᱥᱮ ᱡᱟᱦᱟᱸᱭ BLRO, ᱩᱱᱤ ᱠᱤᱪᱷᱩ ᱫᱤᱱ ᱱᱚᱣᱟ ᱴᱮᱠᱟᱣ ᱫᱟᱨᱟᱢ ᱨᱮᱱᱟᱜ ᱮ ᱪᱮᱥᱴᱟ ᱞᱮᱫᱼᱟ᱾ ᱠᱳᱱᱳ ᱜᱚᱲᱚ ᱵᱟᱝ ᱧᱟᱢ ᱛᱮ ᱥᱚᱨᱠᱟᱨᱤ ᱯᱨᱮᱥᱟᱨ ᱛᱮ ᱦᱚᱭᱛᱳ ᱩᱱᱤ ᱦᱚᱸᱭ ᱯᱟᱹᱪ ᱟᱠᱟᱱᱟ᱾ ᱱᱤᱛᱚᱜ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱡᱚᱛᱚ ᱞᱮᱠᱟᱛᱮ ᱩᱱᱤ BLROᱭ ᱜᱚᱲᱚᱣᱟᱭᱟ, ᱩᱱᱤ ᱵᱤᱴ ᱚᱯᱷᱤᱥᱟᱨᱮ ᱜᱚᱲᱚᱣᱟᱭᱟ, ᱩᱱᱤ ᱨᱮᱧᱡᱽ ᱚᱯᱷᱤᱥᱟᱨᱮ ᱜᱚᱲᱚᱣᱟᱭᱟ, ᱡᱟᱛᱮ ᱠᱚᱨᱮ ᱱᱚᱣᱟ ᱡᱟᱭᱜᱟ ᱡᱟᱦᱟᱸ ᱞᱮᱠᱟ ᱛᱟᱦᱮᱸ ᱠᱟᱱᱟ ᱚᱱᱠᱟ ᱜᱮ ᱛᱟᱦᱮᱱ ᱢᱟ᱾ 2006 ᱨᱮᱱᱟᱜ ᱵᱚᱱᱟᱫᱷᱤᱠᱟᱨ ᱟᱭᱤᱱ ᱡᱮᱢᱚᱱ ᱢᱤᱫ ᱛᱤᱞ ᱦᱚᱸ ᱟᱹᱣᱨᱤ ᱞᱚᱝᱜᱷᱚᱱᱚᱜ ᱢᱟ, ᱱᱚᱣᱟ ᱜᱮ ᱟᱹᱫᱤᱵᱟᱹᱥᱤ ᱯᱟᱨᱜᱟᱱᱟ ᱯᱨᱚᱠᱨᱤᱛᱤ ᱵᱟᱧᱪᱟᱣ ᱢᱚᱧᱪ ᱨᱮᱱ ᱠᱚᱲᱟ ᱠᱚᱣᱟᱜ ᱞᱟᱹᱠᱛᱤ ᱢᱮᱱᱟᱜ ᱛᱟᱵᱚᱱᱟ᱾ ᱟᱪᱪᱷᱟ, ᱱᱚᱜᱼᱚᱭ ᱡᱮ ᱱᱚᱰᱮ, ᱞᱟᱹᱭ, ᱱᱚᱰᱮ ᱵᱚᱱ ᱧᱮᱞ ᱠᱮᱫᱟ ᱥᱳᱱᱟᱡᱷᱩᱨᱤ ᱤᱠᱳ ᱨᱤᱥᱚᱨᱴ ᱡᱟᱦᱟᱸ, ᱟᱪᱪᱷᱟ, ᱱᱚᱰᱮ ᱠᱤ ᱥᱳᱱᱟᱡᱷᱩᱨᱤ ᱡᱟᱦᱟᱸ, ᱱᱚᱰᱮ ᱥᱳᱱᱟᱡᱷᱩᱨᱤ ᱫᱟᱨᱮ ᱠᱚ ᱧᱮᱞ ᱧᱟᱢᱚᱜ ᱠᱟᱱᱟ ᱥᱮ ᱵᱟᱝᱟ? ᱪᱮᱫ ᱞᱮᱠᱟ ᱠᱷᱚᱵᱚᱨ? ᱥᱳᱱᱟᱡᱷᱩᱨᱤ ᱫᱟᱨᱮ ᱢᱟ ᱟᱵᱚ ᱵᱩᱨᱩ ᱨᱮᱱᱟᱜ ᱫᱟᱨᱮ ᱫᱚ ᱵᱟᱝ ᱠᱟᱱ, ᱱᱚᱣᱟ ᱫᱚ ᱵᱤᱫᱮᱥᱤ ᱫᱟᱨᱮ ᱠᱟᱱᱟ, ᱮᱵᱚᱝ ᱱᱚᱣᱟ ᱫᱟᱨᱮ ᱫᱚ ᱟᱵᱚ ᱯᱨᱚᱠᱨᱤᱛᱤ ᱞᱟᱹᱜᱤᱫ ᱫᱚ ᱮᱠᱫᱚᱢ ᱜᱮ ᱵᱟᱝ ᱵᱩᱜᱤᱭᱟ᱾ ᱥᱚᱡᱷᱮ ᱠᱟᱛᱷᱟ, ᱵᱩᱨᱩ ᱨᱮ ᱡᱟᱦᱟᱸ ᱛᱤᱱᱟᱹᱜ ᱡᱷᱟᱨᱱᱟ ᱠᱚ ᱢᱮᱱᱟᱜᱼᱟ, ᱱᱚᱣᱟ ᱥᱳᱱᱟᱡᱷᱩᱨᱤ ᱟᱨ ᱤᱭᱩᱠᱞᱤᱯᱚᱴᱟᱥ ᱵᱟᱱᱟᱨ ᱜᱮ ᱵᱟᱝ ᱴᱷᱤᱠᱟ᱾ ᱟᱨ ᱥᱚᱡᱷᱮ ᱠᱟᱛᱷᱟ, ᱦᱚᱸᱜᱼᱚ ᱱᱟ ᱫᱚ ᱵᱤᱠᱨᱤᱛᱤ ᱧᱩᱛᱩᱢ ᱠᱟᱱ ᱛᱟᱵᱚᱱᱟ᱾ ᱡᱮᱢᱚᱱ ᱟᱵᱚᱣᱟᱜ ᱦᱟᱹᱲᱩᱣᱟᱹ ᱰᱩᱝᱨᱤ ᱠᱚ ᱢᱚᱭᱩᱨ ᱯᱟᱦᱟᱲ ᱟᱠᱟᱫᱟ, ᱠᱩᱫ ᱜᱷᱩᱴᱩ ᱫᱚᱠᱚ ᱡᱟᱢ ᱜᱷᱩᱴᱩ ᱟᱠᱟᱫᱟ, ᱟᱡᱳᱫᱤᱭᱟᱹ ᱵᱩᱨᱩ ᱫᱚᱠᱚ ᱚᱡᱳᱫᱽᱫᱷᱟ ᱠᱮᱫᱟ᱾ ᱱᱚᱣᱟ ᱫᱚ ᱥᱟᱞ ᱡᱷᱩᱨᱤ ᱦᱚᱣᱟ ᱩᱪᱤᱛ ᱛᱟᱦᱮᱸ ᱠᱟᱱᱟ᱾ ᱚᱱᱟ ᱠᱚ ᱱᱚᱣᱟ ᱫᱚᱠᱚ ᱥᱳᱱᱟᱡᱷᱩᱨᱤ ᱠᱮᱫᱟ᱾ ᱛᱚᱵᱮ ᱥᱳᱱᱟᱡᱷᱩᱨᱤ ᱫᱚ ᱵᱟᱹᱱᱩᱜᱼᱟ, ᱥᱳᱱᱟᱡᱷᱩᱨᱤ ᱧᱩᱛᱩᱢ ᱛᱮᱫ ᱠᱚ ᱟᱹᱜᱩᱭᱮᱫᱟ᱾ ᱪᱮᱫᱟᱜ? ᱱᱚᱣᱟ ᱫᱚ ᱥᱤᱢᱩᱞ ᱡᱷᱩᱨᱤ ᱞᱟᱹᱭ ᱜᱟᱱ ᱠᱚᱜᱼᱟ ᱛᱚ᱾ ᱱᱚᱰᱮ ᱜᱮᱛᱚ ᱱᱚᱰᱮ ᱤᱫᱮᱞ ᱫᱟᱨᱮ ᱧᱮᱞᱚᱜ ᱠᱟᱱᱟ, ᱱᱚᱰᱮ ᱡᱟᱢ ᱫᱟᱨᱮ ᱧᱮᱞᱚᱜ ᱠᱟᱱᱟ, ᱡᱟᱢ ᱫᱟᱨᱮ ᱛᱮ ᱧᱩᱛᱩᱢ ᱜᱟᱱ ᱠᱚᱜᱼᱟ᱾ ᱪᱮᱫᱟᱜ ᱱᱚᱣᱟ ᱠᱚᱨᱮ ᱢᱟᱛᱠᱚᱢ ᱫᱟᱨᱮ ᱧᱮᱞᱚᱜ ᱠᱟᱱᱟ, ᱢᱟᱛᱠᱚᱢ ᱛᱮ ᱧᱩᱛᱩᱢ ᱜᱟᱱ ᱠᱚᱜᱼᱟ᱾ ᱮᱱᱛᱮ ᱠᱷᱟᱱ ᱥᱳᱱᱟᱡᱷᱩᱨᱤ ᱫᱚ ᱚᱠᱟ ᱠᱷᱚᱱ ᱩᱰᱟᱹᱣ ᱦᱮᱡ ᱮᱱᱟ? ᱩᱱᱤ ᱦᱟᱹᱲᱩ ᱞᱮᱠᱟ ᱜᱮ ᱦᱟᱸᱰᱮ ᱠᱳᱞᱠᱟᱛᱟ ᱠᱷᱚᱱ ᱱᱚᱰᱮ ᱡᱟᱦᱟᱸ ᱞᱮᱠᱟ ᱫᱚᱱ ᱦᱮᱡ ᱮᱱᱟ ᱥᱳᱱᱟᱡᱷᱩᱨᱤ, ᱦᱟᱱᱮ ᱮᱠᱫᱚᱢ ᱦᱟᱱᱟ ᱯᱩᱴᱩᱨ ᱫᱤᱥᱚᱢ ᱠᱷᱚᱱ ᱱᱚᱰᱮ ᱮᱠᱫᱚᱢ ᱵᱩᱨᱩ ᱫᱤᱥᱚᱢ ᱩᱰᱟᱹᱣ ᱦᱮᱡ ᱮᱱᱟ᱾ ᱧᱩᱛᱩᱢ ᱦᱚᱸᱛᱚ ᱯᱷᱮᱠᱴᱟᱨ ᱢᱮᱱᱟᱜᱼᱟ, ᱧᱩᱛᱩᱢ ᱦᱚᱸᱛᱚ ᱠᱚ ᱵᱤᱠᱨᱤᱛᱤᱭᱮᱫᱟ, ᱥᱩᱫᱷᱩ ᱡᱟᱭᱜᱟ ᱢᱚᱛᱚ ᱫᱚ ᱵᱟᱝ᱾ ᱞᱟᱹᱲᱦᱟᱹᱭ ᱦᱩᱭᱩᱜ ᱠᱟᱱ ᱧᱩᱛᱩᱢ ᱵᱤᱠᱨᱤᱛᱤ ᱵᱤᱨᱩᱫᱽ ᱨᱮᱦᱚᱸ ᱞᱟᱹᱲᱦᱟᱹᱭ ᱦᱩᱭᱩᱜᱼᱟ, ᱞᱟᱹᱲᱦᱟᱹᱭ ᱦᱩᱭᱩᱜ ᱠᱟᱱ ᱡᱟᱭᱜᱟ ᱵᱤᱨᱩᱫᱽ ᱨᱮᱦᱚᱸ ᱞᱟᱹᱲᱦᱟᱹᱭ ᱦᱩᱭᱩᱜᱼᱟ᱾ ᱡᱟᱦᱟᱸ ᱞᱟᱹᱲᱦᱟᱹᱭ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚᱭ ᱦᱚᱦᱚ ᱟᱠᱟᱫᱟ, ᱟᱡᱚᱫᱤᱭᱟᱹ ᱵᱩᱨᱩ ᱪᱮᱛᱟᱱ ᱨᱮᱱᱟᱜ ᱡᱟᱭᱜᱟ ᱚ-ᱟᱹᱫᱤᱵᱟᱹᱥᱤ ᱠᱚᱣᱟᱜ ᱦᱟᱛ ᱨᱮ ᱠᱳᱱᱳ ᱵᱷᱟᱵᱽ ᱛᱮᱜᱮ ᱵᱟᱭ ᱪᱟᱞᱟᱣ ᱦᱚᱪᱚᱣᱟᱜᱼᱟ᱾ ᱤᱵᱷᱮᱱ ᱢᱤᱫᱴᱤᱡ ᱥᱟᱠᱟᱢ ᱵᱟᱵᱚᱱ ᱤᱫᱤ ᱦᱚᱪᱚ ᱟᱠᱚᱣᱟ᱾ ᱱᱚᱣᱟ ᱯᱨᱚᱛᱤᱡᱽᱧᱟ ᱟᱵᱚ ᱫᱚ ᱟᱭᱤᱱ, ᱠᱟᱥᱴᱚᱢᱟᱨᱤ ᱞᱚ, ᱥᱚᱝᱵᱤᱫᱷᱟᱱ ᱨᱮ ᱡᱟᱦᱟᱸ 2006 ᱨᱮᱱᱟᱜ ᱵᱚᱱᱟᱫᱷᱤᱠᱟᱨ ᱳᱭᱛᱤᱦᱟᱥᱤᱠ ᱨᱟᱭ ᱮᱢ ᱟᱠᱟᱫᱟ, ᱚᱱᱟ ᱨᱟᱭ ᱞᱮᱠᱟ ᱛᱮᱜᱮ ᱟᱵᱚ ᱫᱚᱵᱚᱱ ᱛᱟᱲᱟᱢ ᱮᱫᱟ᱾ ᱟᱵᱚ ᱫᱚ ᱚᱠᱚᱭ ᱦᱚᱸ ᱵᱟᱵᱚᱱ ᱠᱷᱚᱛᱤᱭᱮᱫᱟ, ᱠᱳᱱᱳ ᱨᱟᱡᱽᱟᱹᱨᱤᱭᱟᱜ, ᱠᱳᱱᱳ ᱯᱨᱚᱢᱳᱴᱤᱝᱟᱜ ᱟᱵᱚᱣᱟᱜ ᱫᱚ ᱵᱟᱵᱚᱱ ᱠᱷᱚᱛᱤᱭᱮᱫᱟ᱾ ᱟᱵᱚᱣᱟᱜ ᱦᱟᱡᱟᱨ ᱦᱟᱡᱟᱨ ᱡᱩᱢᱤ, ᱦᱟᱡᱟᱨ ᱦᱟᱡᱟᱨ ᱫᱟᱨᱮ ᱯᱟᱞᱟᱭ ᱱᱚᱥᱴᱚᱭᱮᱫᱟ, ᱱᱚᱣᱟ ᱜᱮ ᱩᱱᱠᱩ ᱠᱚᱨᱯᱳᱨᱮᱴ ᱵᱮᱵᱚᱥᱛᱷᱟ᱾ ᱚᱱᱟ ᱠᱷᱟᱹᱛᱤᱨᱟᱜ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪ ᱛᱮᱦᱮᱧ ᱛᱤᱸᱜᱩ ᱠᱮᱴᱮᱡ ᱠᱟᱛᱮ ᱱᱚᱣᱟ ᱠᱟᱛᱷᱟ ᱰᱤᱠᱞᱮᱭᱟᱨ ᱦᱩᱭᱩᱜᱼᱟ, ᱱᱚᱣᱟ ᱠᱟᱛᱷᱟ ᱞᱟᱹᱭ ᱦᱩᱭᱩᱜᱼᱟ, ᱱᱚᱣᱟ ᱨᱮᱱᱟᱜ ᱩᱛᱠᱷᱟᱛ ᱵᱮᱱᱟᱣ ᱜᱮ ᱦᱩᱭᱩᱜ ᱛᱟᱵᱚᱱᱟ᱾ ᱵᱟᱝᱠᱷᱟᱱ ᱫᱚ ᱟᱹᱫᱤᱵᱟᱹᱥᱤ ᱦᱚᱲ ᱠᱚ ᱫᱷᱤᱨᱮ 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 ᱱᱚᱣᱟ ᱫᱷᱟᱹᱨᱛᱤ ᱠᱷᱚᱱᱟᱜ ᱥᱟᱦᱟᱜ ᱦᱩᱭᱩᱜ ᱛᱟᱵᱚᱱᱟ, ᱟᱡᱚᱫᱤᱭᱟᱹ ᱠᱷᱚᱱᱟᱜ ᱥᱟᱦᱟᱜ ᱦᱩᱭᱩᱜᱼᱟ, ᱟᱨ ᱱᱚᱣᱟ ᱠᱚᱨᱮᱱᱟᱜ ᱟᱹᱫᱤᱵᱟᱹᱥᱤ ᱥᱚᱝᱥᱠᱨᱤᱛᱤ ᱠᱨᱤᱥᱴᱤ ᱠᱟᱞᱪᱟᱨ ᱡᱚᱛᱚ ᱟᱥᱛᱮ ᱟᱥᱛᱮ ᱢᱟᱞᱚᱴᱚᱜᱼᱟ᱾ ᱴᱷᱤᱠ ᱜᱮᱭᱟ, ᱡᱚᱦᱟᱨ ᱜᱮ᱾ ᱡᱚᱦᱟᱨ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾